ᱥᱯᱮᱥᱟᱞᱤ ᱯᱟᱱᱰᱟ ᱧᱮᱞ ᱵᱟᱠᱷᱨᱟ ᱟᱨ ᱟᱯᱮ ᱫᱮᱠᱷᱟᱣ ᱵᱟᱠᱷᱨᱟ᱾ ᱟᱨ ᱯᱟᱱᱰᱟ ᱫᱚ ᱥᱟᱱᱛᱟᱲ ᱛᱮᱫᱚ ᱪᱤᱞᱤ ᱠᱚ ᱢᱮᱛᱟ ᱠᱚᱣᱟ? ᱯᱩᱸᱰ ᱵᱟᱱᱟ᱾ ᱮᱠᱪᱩᱭᱮᱞᱤ ᱱᱩᱭ ᱫᱚ ᱠᱚᱱᱴᱤᱱᱤᱭᱩᱥᱞᱤ ᱡᱚᱢ ᱟᱠᱟ ᱜᱮ ᱢᱮᱱᱟᱭᱟ, ᱦᱟᱹᱱᱤ ᱦᱚᱸ ᱡᱚᱢᱮᱫ ᱛᱟᱦᱮᱸᱫ, ᱱᱩᱭ ᱦᱚᱸ ᱡᱚᱢᱮᱫ ᱛᱟᱦᱮᱸᱫ, ᱠᱚᱭᱚᱜ ᱦᱚᱸ ᱵᱟᱹᱠᱤᱱ ᱠᱚᱭᱚᱜᱮᱜᱼᱟ᱾ ᱢᱟᱱᱮ, ᱮ ᱵᱚᱭᱦᱟ, ᱟᱢ ᱧᱮᱞ ᱜᱤᱧ ᱦᱮᱡ ᱟᱠᱟᱱᱟ, ᱱᱚᱛᱮ ᱠᱚᱭᱚᱜ ᱢᱮ ᱵᱚᱭᱦᱟ᱾ Show me. Here is panda. I searching everywhere. ᱫᱤᱭᱮ, ᱭᱟᱨ᱾ ᱡᱚᱛᱚ ᱯᱟᱱᱰᱟ ᱱᱩᱭ ᱵᱚᱦᱚᱜ ᱨᱮ ᱥᱟᱵ ᱠᱟᱛᱮ ᱫᱟᱬᱟᱱ ᱠᱟᱱᱟ ᱟᱨ ᱯᱟᱱᱰᱟ ᱚᱠᱟ ᱨᱮᱠᱚ ᱧᱮᱞ ᱧᱟᱢ ᱠᱚᱣᱟ? ᱠᱞᱤᱯ ᱠᱟᱱᱟ, ᱟᱪᱪᱷᱟ, ᱯᱟᱱᱰᱟ ᱠᱞᱤᱯ ᱞᱟᱜᱟᱣ᱾ ᱯᱟᱱᱰᱟ ᱠᱚᱣᱟᱜ ᱰᱮᱞᱤ ᱨᱩᱴᱤᱱ ᱪᱮᱫ ᱯᱮ ᱵᱟᱲᱟᱭᱟ? ᱠᱷᱟᱹᱞᱤ ᱡᱚᱢᱟᱠᱚ, ᱢᱟᱱᱮ ᱫᱤᱱ ᱨᱮᱭᱟᱜ 24 ᱜᱷᱚᱱᱴᱟ ᱨᱮ 18 ᱜᱷᱚᱱᱴᱟ ᱫᱚ ᱠᱷᱟᱹᱞᱤ ᱡᱚᱢ ᱟᱨ ᱡᱟᱹᱯᱤᱫ ᱨᱮᱜᱮ ᱛᱟᱠᱚ ᱥᱮᱱᱚᱜᱼᱟ᱾ ᱛᱚ ᱱᱚᱰᱮ ᱯᱮ ᱧᱮᱞᱮᱜᱼᱟ, ᱱᱚᱰᱮ ᱯᱩᱱᱭᱟᱹ ᱢᱚᱬᱮ ᱜᱚᱴᱟᱝ ᱯᱟᱱᱰᱟ ᱢᱮᱱᱟᱜ ᱠᱚᱣᱟ᱾ ᱱᱚᱣᱟ ᱫᱚ ᱯᱟᱱᱰᱟ ᱵᱷᱤᱞᱟ ᱠᱟᱱᱟ᱾ ᱟᱨ ᱱᱚᱣᱟ ᱫᱚ ᱧᱮᱞᱮᱫ ᱠᱚᱣᱟ ᱯᱮ ᱵᱷᱟᱹᱭ, ᱛᱟᱲᱟᱢ ᱦᱚᱸ ᱵᱟᱠᱚ ᱛᱟᱲᱟᱢ ᱫᱟᱲᱮᱭᱟᱜ ᱠᱟᱱᱟ᱾ ᱚᱠᱚᱭ ᱜᱤᱛᱤᱡ ᱟᱠᱟᱱᱟ, ᱜᱤᱛᱤᱡᱚᱜ ᱠᱟᱱᱟᱭ ᱵᱷᱟᱹᱭ, ᱵᱮᱨᱮᱫ ᱜᱮ ᱵᱟᱠᱚ ᱵᱮᱨᱮᱫ ᱫᱟᱲᱮᱭᱟᱜ ᱠᱟᱱᱟ᱾ ᱟᱨ ᱡᱚᱛᱚ ᱯᱟᱱᱰᱟ ᱞᱟᱵᱷᱟᱨ ᱠᱚ ᱟᱨ ᱮᱱᱤᱢᱟᱞ ᱞᱟᱵᱷᱟᱨ ᱠᱚ, ᱱᱚᱣᱟ ᱵᱷᱤᱰᱤᱭᱳ ᱟᱹᱰᱤ ᱜᱟᱱ ᱥᱟᱯᱳᱨᱴ ᱮᱢ ᱯᱮ, because first time ᱤᱧ ᱯᱟᱱᱰᱟ ᱧᱮᱞ ᱤᱧ ᱥᱮᱱᱚᱜ ᱠᱟᱱᱟ᱾ ᱪᱮᱫᱟᱜ ᱥᱮ ᱤᱧ ᱛᱤᱥ ᱦᱚᱸ ᱵᱟᱹᱧ ᱮᱠᱥᱯᱮᱠᱴ ᱞᱮᱫᱼᱟ ᱠᱤ ᱯᱟᱱᱰᱟᱧ ᱧᱮᱞ ᱠᱚᱣᱟ᱾ ᱟᱨ ᱯᱟᱱᱰᱟ ᱧᱮᱞ ᱵᱟᱠᱷᱨᱟ ᱥᱯᱮᱥᱟᱞᱤ ᱤᱧ ᱪᱤᱝᱪᱚᱝ ᱪᱟᱭᱱᱟ ᱨᱮ ᱢᱤᱱᱟᱹᱧᱟ᱾ ᱤᱧ ᱱᱤᱛᱚᱜ ᱤᱧ ᱥᱮᱱᱚᱜ ᱞᱟᱹᱜᱤᱫ ᱪᱟᱝᱰᱩ, ᱡᱟᱦᱟᱸ ᱫᱚ ᱱᱚᱰᱮ ᱠᱷᱚᱱ 300 ᱠᱤᱞᱳᱢᱤᱴᱟᱨ ᱟᱨᱟᱣᱩᱱᱰ ᱦᱩᱭᱩᱜᱼᱟ, ᱚᱞᱢᱳᱥᱴ ᱵᱟᱨᱤᱯᱟᱫᱟ ᱠᱷᱚᱱ ᱡᱟᱢᱥᱮᱫᱽᱯᱩᱨ ᱦᱚᱸ ᱵᱟᱝᱟ, ᱠᱳᱞᱠᱟᱛᱟ ᱭᱟ ᱵᱟᱨᱤᱯᱟᱫᱟ ᱠᱷᱚᱱ ᱵᱷᱩᱵᱽᱱᱮᱥᱚᱨ ᱴᱷᱤᱠᱟᱹ ᱠᱟᱜ ᱯᱮ᱾ ᱛᱚ ᱩᱱᱟᱹᱜ ᱥᱟᱺᱜᱤᱧ ᱤᱧᱤᱧ ᱥᱮᱱᱚᱜ ᱠᱟᱱᱟ ᱥᱯᱮᱥᱟᱞᱤ ᱯᱟᱱᱰᱟ ᱧᱮᱞ ᱵᱟᱠᱷᱨᱟ ᱟᱨ ᱟᱯᱮ ᱫᱮᱠᱷᱟᱣ ᱵᱟᱠᱷᱨᱟ᱾ ᱟᱨ ᱯᱟᱱᱰᱟ ᱫᱚ ᱥᱟᱱᱛᱟᱲ ᱛᱮᱫᱚ ᱪᱤᱞᱤ ᱠᱚ ᱢᱮᱛᱟ ᱠᱚᱣᱟ? ᱯᱩᱸᱰ ᱵᱟᱱᱟ᱾ ᱛᱚ ᱵᱟᱹᱧ ᱵᱟᱲᱟᱭᱟ, ᱛᱚ ᱠᱚᱢᱮᱱᱴ ᱠᱟᱛᱮ ᱞᱟᱹᱭᱟᱹᱧ ᱯᱮ, ᱯᱟᱱᱰᱟ ᱫᱚ ᱥᱯᱮᱥᱟᱞᱤ ᱥᱟᱱᱛᱟᱲ ᱛᱮ ᱪᱤᱞᱤ ᱠᱚ ᱢᱮᱛᱟ ᱠᱚᱣᱟ? ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ ᱯᱷᱨᱚᱢ ᱪᱤᱝᱪᱚᱝ ᱪᱟᱭᱱᱟ᱾ ᱟᱨ ᱤᱧ ᱥᱟᱢᱟᱝ ᱨᱮ ᱫᱷᱚᱨᱚ ᱵᱷᱤᱭᱩ ᱯᱮ ᱧᱮᱞᱟ, ᱠᱤᱪᱷᱩ ᱱᱚᱝᱠᱟ ᱡᱤᱱᱤᱥ ᱢᱮᱱᱟᱜᱼᱟ, ᱟᱨ ᱱᱚᱝᱠᱟ ᱦᱚᱨ ᱢᱮᱱᱟᱜᱼᱟ, ᱟᱨ ᱱᱚᱛᱮ ᱨᱮ ᱠᱤᱪᱷᱩ ᱟᱨᱟᱣᱩᱱᱰ ᱪᱤᱝᱪᱚᱝ ᱨᱮᱭᱟᱜ ᱥᱚᱦᱚᱨ ᱢᱮᱱᱟᱜᱼᱟ᱾ ᱛᱚ ᱥᱚᱦᱚᱨ ᱨᱮᱭᱟᱜ ᱵᱷᱤᱰᱤᱭᱳ ᱢᱟ ᱟᱹᱰᱤ ᱜᱟᱱᱤᱧ ᱵᱮᱱᱟᱣ ᱠᱮᱜᱼᱟ, ᱚᱱᱟ ᱠᱷᱟᱹᱛᱤᱨ ᱛᱮᱦᱮᱧ ᱩᱭᱦᱟᱹᱨ ᱟᱠᱟᱫ ᱠᱤ ᱠᱤᱪᱷᱩ ᱤᱭᱩᱱᱤᱠ ᱵᱷᱤᱰᱤᱭᱳ ᱵᱮᱱᱟᱣ ᱦᱩᱭᱩᱜᱼᱟ᱾ ᱛᱚ ᱚᱱᱟ ᱠᱷᱟᱹᱛᱤᱨ ᱱᱚᱰᱮ ᱠᱷᱚᱱ ᱥᱤᱴᱤ ᱠᱷᱚᱱ ᱠᱟᱹᱴᱤᱡ ᱥᱟᱺᱜᱤᱧ, ᱚᱱᱟ ᱦᱚᱸ ᱢᱤᱫᱴᱟᱝ ᱥᱤᱴᱤ ᱠᱟᱱ ᱜᱮᱭᱟ, ᱢᱮᱱᱠᱷᱟᱱ ᱥᱤᱴᱤ ᱠᱷᱚᱱ ᱚᱸᱰᱮ ᱢᱤᱫᱴᱟᱝ ᱯᱟᱱᱰᱟ ᱨᱤᱥᱟᱨᱪ ᱥᱮᱱᱴᱟᱨ ᱢᱮᱱᱟᱜᱼᱟ, ᱚᱸᱰᱮ ᱵᱚᱱ ᱥᱮᱱᱚᱜᱼᱟ᱾ ᱛᱚ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ, ᱮᱱᱰ ᱫᱷᱟᱹᱵᱤᱡ ᱧᱮᱞ ᱯᱮ᱾ ᱟᱨ ᱥᱮᱱᱚᱜ ᱟᱵᱚᱱ ᱱᱤᱛᱚᱝ, ᱴᱨᱮᱱ ᱛᱮ ᱱᱟᱦᱟᱜ ᱤᱧ ᱥᱮᱱᱚᱜ ᱠᱟᱱᱟ᱾ ᱴᱨᱮᱱ ᱛᱮ ᱥᱮᱱᱚᱜ 1 ᱜᱷᱚᱱᱴᱟ ᱨᱮᱱᱟᱜ, ᱵᱩᱞᱮᱴ ᱴᱨᱮᱱ ᱠᱟᱱᱟ ᱛᱚ, 1 ᱜᱷᱚᱱᱴᱟ ᱞᱟᱜᱟᱜᱼᱟ᱾ ᱟᱵᱚ ᱥᱮᱫᱟᱜ ᱴᱨᱮᱱ ᱠᱷᱟᱱ ᱚᱱᱟ ᱚᱞᱢᱳᱥᱴ 6 ᱜᱷᱚᱱᱴᱟ ᱜᱟᱱ ᱞᱟᱜᱟᱣ ᱠᱚᱜᱼᱟ᱾ ᱭᱟ, ᱛᱤᱱᱟᱹᱜ? 300 ᱠᱤᱞᱳᱢᱤᱴᱟᱨ ᱠᱟᱱᱟ, ᱚᱞᱢᱳᱥᱴ 6 ᱜᱷᱚᱱᱴᱟ ᱜᱟᱱ ᱞᱟᱜᱟᱣ ᱠᱚᱜᱼᱟ᱾ ᱱᱚᱰᱮ ᱫᱚ 1.5 ᱜᱷᱚᱱᱴᱟ ᱜᱟᱱ ᱞᱟᱜᱟᱜᱼᱟ ᱚᱱᱟ ᱵᱩᱞᱮᱴ ᱴᱨᱮᱱ ᱛᱮᱫᱚ᱾ ᱟᱨ ᱱᱚᱰᱮ ᱢᱤᱫᱴᱟᱝ ᱵᱨᱮᱠᱯᱷᱟᱥᱴ ᱫᱚᱠᱟᱱ ᱢᱮᱱᱟᱜᱼᱟ, ᱡᱟᱦᱟᱸ ᱫᱚ ᱥᱮᱛᱟᱜ ᱨᱮ ᱱᱤᱛᱚᱝ ᱢᱟᱦᱚᱞ ᱯᱮ ᱧᱮᱞ ᱫᱟᱲᱮᱭᱟᱜ ᱠᱟᱱᱟ᱾ ᱛᱮᱦᱮᱧ ᱫᱚ ᱥᱮᱛᱟᱜ ᱨᱮᱜᱮᱧ ᱤᱭᱟᱹ ᱟᱠᱟᱱᱟ᱾ ᱱᱤᱦᱟᱹᱞᱤ ᱪᱮᱫ ᱤᱧ ᱪᱤᱠᱟᱹᱭᱟ, ᱟᱹᱭᱩᱵ ᱡᱚᱠᱷᱟᱧ ᱡᱟᱹᱯᱤᱫᱮᱜᱼᱟ᱾ ᱟᱹᱭᱩᱵ 7-8 ᱵᱟᱡᱮᱧ ᱡᱟᱹᱯᱤᱫᱮᱜᱼᱟ, ᱧᱤᱫᱟᱹ 12-1 ᱵᱟᱡᱮ ᱵᱮᱨᱮᱫ ᱠᱟᱛᱮ ᱮᱰᱤᱴᱤᱝ ᱠᱟᱛᱮ ᱟᱨᱚ ᱥᱮᱛᱟᱜ ᱥᱮᱛᱟᱜ ᱱᱚᱝᱠᱟ ᱫᱟᱬᱟᱱᱤᱧ ᱚᱰᱚᱠᱚᱜ ᱠᱟᱱᱟ᱾ ᱛᱚ ᱱᱚᱰᱮ ᱢᱤᱫᱴᱟᱝ ᱵᱮᱥ ᱵᱨᱮᱠᱯᱷᱟᱥᱴ ᱫᱚᱠᱟᱱ ᱢᱮᱱᱟᱜᱼᱟ, ᱚᱸᱰᱮ ᱵᱚᱱ ᱥᱮᱱᱚᱜᱼᱟ, ᱚᱸᱰᱮ ᱵᱨᱮᱠᱯᱷᱟᱥᱴ ᱧᱚᱜᱟᱵᱚᱱ, ᱛᱟᱨᱯᱚᱨᱮ ᱟᱵᱚ ᱢᱟᱲᱟᱝ ᱥᱮᱫ ᱱᱟᱦᱟᱜ ᱴᱨᱮᱱ ᱥᱴᱮᱥᱚᱱ ᱥᱮᱫ ᱱᱟᱦᱟᱜ ᱵᱚᱱ ᱥᱮᱱᱚᱜᱼᱟ᱾ ᱛᱚ ᱚᱱᱟᱜᱮ ᱫᱮᱞᱟ ᱵᱚᱱ, ᱢᱚᱨᱱᱤᱝ ᱪᱮᱫ ᱞᱮᱠᱟ ᱯᱷᱨᱮᱥ ᱯᱷᱨᱮᱥ ᱵᱩᱡᱷᱟᱹᱜ ᱠᱟᱱᱟ, ᱧᱮᱞᱮᱫᱼᱟ ᱯᱮ᱾ ᱢᱚᱨᱱᱤᱝ ᱵᱮᱨᱮᱫ ᱫᱚ ᱤᱢᱯᱚᱨᱴᱮᱱᱥ ᱤᱧ ᱛᱮᱦᱮᱧ ᱤᱧ ᱴᱷᱤᱠᱟᱹᱭᱮᱫᱼᱟ᱾ ᱪᱚᱞᱚ ᱥᱮᱱᱚᱜ ᱟᱵᱚᱱ᱾ ᱛᱚ ᱵᱚᱭᱦᱟ, ᱵᱷᱤᱰᱤᱭᱳ ᱨᱮ ᱢᱟᱲᱟᱝ ᱥᱮᱫ ᱞᱟᱦᱟᱜ ᱢᱟᱲᱟᱝ ᱨᱮ ᱤᱧ ᱢᱤᱫᱴᱟᱝ ᱟᱹᱰᱤ ᱤᱱᱴᱟᱨᱮᱥᱴᱤᱝ ᱠᱟᱛᱷᱟ ᱞᱟᱹᱭ ᱥᱟᱱᱟᱧ ᱠᱟᱱᱟ᱾ ᱤᱧ ᱱᱟᱣᱟ ᱱᱟᱣᱟ ᱜᱮ ᱴᱨᱮᱰᱤᱝ ᱤᱧ ᱥᱴᱟᱨᱴ ᱟᱠᱟᱫᱼᱟ ᱟᱨ ᱢᱤᱫᱴᱟᱝ ᱯᱚᱠᱮᱴ ᱵᱨᱳᱠᱟᱨ ᱢᱮᱱᱛᱮ ᱢᱤᱫᱴᱟᱝ ᱮᱯᱞᱤᱠᱮᱥᱚᱱ ᱤᱧ ᱧᱟᱢ ᱟᱠᱟᱫᱼᱟ, ᱡᱟᱦᱟᱸ ᱨᱮᱫᱚ ᱮᱠᱪᱩᱭᱮᱞᱤ ᱵᱤᱜᱤᱱᱟᱨ ᱯᱷᱨᱮᱱᱰᱞᱤ ᱜᱮᱭᱟ ᱟᱹᱰᱤ ᱜᱟᱱ, ᱟᱨ ᱱᱟᱣᱟ ᱡᱟᱦᱟᱸᱭ ᱯᱮ ᱴᱨᱮᱰᱤᱝ ᱮᱜᱼᱟ ᱩᱱᱠᱩ ᱵᱟᱠᱷᱨᱟ ᱟᱹᱰᱤ ᱤᱡᱤ ᱜᱮᱭᱟ᱾ ᱛᱚ ᱤᱧ ᱟᱯᱮᱧ ᱞᱟᱹᱭ ᱟᱯᱮᱭᱟ ᱯᱮᱭᱟ ᱥᱤᱢᱯᱚᱞ ᱥᱴᱮᱯ ᱛᱮ ᱪᱮᱫ ᱞᱮᱠᱟ ᱨᱮ ᱟᱯᱮ 100 ᱰᱚᱞᱟᱨ ᱫᱷᱟᱹᱵᱤᱡ ᱟᱯᱮ ᱵᱳᱱᱟᱥ ᱯᱮ ᱟᱨᱱ ᱫᱟᱲᱮᱭᱟᱜᱼᱟ᱾ ᱣᱮᱵᱥᱟᱭᱤᱴ ᱠᱷᱩᱞᱟᱹᱭ ᱯᱮ, ᱚᱸᱰᱮ ᱨᱮᱡᱤᱥᱴᱟᱨ ᱯᱮ, ᱤᱧᱟᱹᱜ ᱯᱨᱳᱢᱳ ᱠᱳᱰ ᱮᱢ ᱠᱟᱛᱮ LABRHS100, ᱛᱟᱨᱯᱚᱨᱮ ᱥᱮᱱ ᱠᱟᱛᱮ ᱚᱸᱰᱮ ᱯᱷᱟᱥᱴ ᱴᱨᱟᱱᱡᱮᱠᱥᱚᱱ ᱯᱮ, 100 ᱰᱚᱞᱟᱨ ᱨᱮᱭᱟᱜ ᱵᱳᱱᱟᱥ 1-2 ᱜᱷᱚᱱᱴᱟ ᱵᱷᱤᱛᱤᱨ ᱨᱮ ᱟᱯᱮᱭᱟᱜ ᱮᱠᱟᱣᱩᱱᱴ ᱨᱮ ᱦᱮᱡ ᱠᱚᱜᱼᱟ᱾ ᱛᱟᱨᱯᱚᱨᱮ ᱡᱚᱛᱚ ᱦᱚᱲ ᱠᱚ ᱵᱤᱜᱤᱱᱟᱨ ᱴᱤᱯ ᱦᱚᱸ ᱢᱤᱫᱴᱟᱝ ᱤᱧ ᱮᱢ ᱛᱟᱨᱟ ᱟᱯᱮ ᱠᱟᱱᱟ, ᱡᱟᱦᱟᱸ ᱯᱚᱠᱮᱴ ᱵᱨᱳᱠᱟᱨ ᱢᱮᱱᱟᱜᱼᱟ, ᱱᱚᱸᱰᱮ ᱫᱚ ᱠᱮᱱᱰᱮᱞ ᱥᱴᱤᱠ ᱪᱟᱨᱴ ᱵᱟᱠᱷᱨᱟ ᱢᱤᱫᱴᱟᱝ ᱚᱯᱥᱚᱱ ᱦᱚᱸ ᱢᱮᱱᱟᱜᱼᱟ, ᱡᱟᱦᱟᱸ ᱨᱮᱫᱚ ᱟᱯᱮ ᱴᱨᱮᱱᱰ ᱞᱟᱜᱟᱣ ᱢᱟᱲᱟᱝ ᱨᱮ ᱟᱯᱮ ᱯᱮ ᱧᱮᱞ ᱫᱟᱲᱮᱭᱟᱜᱼᱟ ᱡᱮ ᱫᱷᱚᱨᱚ ᱯᱮᱭᱟ ᱥᱴᱤᱠ ᱴᱨᱮᱱᱰ ᱛᱮ ᱥᱮᱱᱚᱜ ᱠᱟᱱᱟ, ᱮᱱᱠᱷᱟᱱ ᱫᱚ ᱚᱱᱟ ᱫᱚ ᱯᱟᱨᱯᱷᱮᱠᱴ ᱴᱟᱭᱤᱢ ᱠᱟᱱᱟ ᱮᱠᱪᱩᱭᱮᱞᱤ ᱠᱚᱞ ᱦᱟᱛᱟᱣ ᱵᱟᱠᱷᱨᱟ᱾ ᱛᱚ ᱚᱱᱟ ᱧᱮᱞ ᱠᱟᱛᱮ ᱟᱯᱮ ᱴᱨᱮᱱᱰ ᱯᱮ᱾ ᱛᱚ ᱯᱚᱠᱮᱴ ᱵᱨᱳᱠᱟᱨ ᱨᱮ ᱨᱮᱡᱤᱥᱴᱨᱮᱥᱚᱱ ᱵᱟᱠᱷᱨᱟ ᱦᱚᱸ ᱟᱹᱰᱤ ᱤᱡᱤ ᱜᱮᱭᱟ᱾ ᱤᱢᱮᱞ, ᱯᱷᱮᱥᱵᱩᱠ, ᱛᱟᱨᱯᱚᱨᱮ ᱡᱟᱦᱟᱸ ᱜᱮ ᱟᱯᱮᱭᱟᱜ ᱤᱢᱮᱞ ᱟᱭᱰᱤ ᱢᱮᱱᱟᱜᱼᱟ ᱚᱱᱟ ᱛᱮᱯᱮ ᱞᱚᱜᱤᱱ ᱫᱟᱲᱮᱭᱟᱜᱼᱟ ᱟᱨ ᱨᱮᱡᱤᱥᱴᱨᱮᱥᱚᱱ ᱫᱟᱲᱮᱭᱟᱜᱼᱟ᱾ ᱟᱨ ᱫᱷᱚᱨᱚ ᱤᱧᱟᱹᱜ ᱯᱨᱳᱢᱳ ᱠᱳᱰ ᱯᱮ ᱤᱭᱩᱡᱽ ᱮᱜᱼᱟ, ᱵᱳᱱᱟᱥ ᱦᱚᱸᱯᱮ ᱧᱟᱢ ᱫᱟᱲᱮᱭᱟᱜᱼᱟ ᱮᱠᱥᱴᱨᱟ ᱵᱩᱥᱴ ᱵᱟᱠᱷᱨᱟ᱾ ᱛᱚ ᱱᱚᱰᱮ ᱯᱨᱚᱯᱷᱤᱴ ᱣᱤᱰᱨᱚ ᱦᱚᱸ ᱟᱹᱰᱤ ᱥᱩᱯᱟᱨ ᱤᱡᱤ ᱜᱮᱭᱟ᱾ ᱟᱯᱮ ᱵᱮᱝᱠ ᱴᱨᱟᱱᱥᱯᱷᱟᱨ ᱦᱚᱸᱯᱮ ᱠᱚᱨᱟᱣ ᱫᱟᱲᱮᱭᱟᱜᱼᱟ, ᱤ ᱣᱟᱞᱮᱴ ᱭᱟ ᱠᱨᱤᱯᱴᱳ ᱠᱟᱨᱮᱱᱥᱤ ᱨᱮᱦᱚᱸ ᱟᱯᱮ ᱯᱮ ᱣᱤᱰᱨᱚ ᱫᱟᱲᱮᱭᱟᱜᱼᱟ᱾ ᱱᱚᱰᱮ ᱫᱚ 0% ᱠᱚᱢᱤᱥᱚᱱ ᱢᱮᱱᱟᱜᱼᱟ ᱣᱤᱰᱨᱚ ᱨᱮ, ᱟᱨ 24x7 customer support ᱦᱚᱸᱯᱮ ᱧᱟᱢᱟ᱾ ᱛᱚ ᱴᱟᱭᱤᱢ ᱟᱞᱚ ᱯᱮ ᱣᱮᱥᱴᱟ, ᱯᱚᱠᱮᱴ ᱵᱨᱳᱠᱟᱨ ᱪᱮᱠ ᱯᱮ᱾ ᱮᱠᱪᱩᱭᱮᱞᱤ ᱤᱧᱟᱹᱜ ᱰᱤᱥᱠᱨᱤᱯᱥᱚᱱ ᱨᱮ ᱞᱤᱝᱠ ᱯᱮ ᱧᱟᱢ ᱫᱟᱲᱮᱭᱟᱜᱼᱟ, ᱥᱮᱱ ᱠᱟᱛᱮ ᱨᱮᱡᱤᱥᱴᱨᱮᱥᱚᱱ ᱯᱮ᱾ ᱤᱧᱟᱹᱜ ᱡᱟᱦᱟᱸ ᱠᱩᱯᱚᱱ ᱠᱳᱰ ᱢᱮᱱᱟᱜᱼᱟ LABHS100 use ᱯᱮ ᱵᱳᱱᱟᱥ ᱵᱟᱠᱷᱨᱟ, ᱟᱨ ᱧᱮᱞ ᱯᱮ᱾ ᱟᱨ ᱫᱮᱞᱟ ᱢᱚᱱᱮ ᱱᱤᱛᱚᱜ ᱫᱚ ᱵᱷᱤᱰᱤᱭᱳ ᱥᱮᱫ ᱢᱟᱲᱟᱝ ᱥᱮᱫ ᱵᱚᱱ ᱞᱟᱦᱟᱜᱼᱟ᱾ ᱫᱚᱠᱟᱱᱤᱧ ᱥᱮᱴᱮᱨ ᱮᱱᱟ ᱟᱨ ᱱᱚᱰᱮ ᱧᱮᱞ ᱯᱮ, ᱱᱚᱰᱮ ᱯᱩᱨᱤ ᱞᱮᱠᱟ ᱢᱤᱫᱴᱟᱝ ᱡᱤᱱᱤᱥ ᱢᱮᱱᱟᱜᱼᱟ, ᱦᱚᱞᱟᱧ ᱡᱚᱢ ᱞᱮᱜᱼᱟ, ᱱᱚᱣᱟ ᱫᱚ ᱦᱮᱲᱮᱢ ᱜᱮ ᱵᱩᱡᱷᱟᱹᱜᱼᱟ, ᱵᱟᱴ ᱯᱩᱨᱤ ᱠᱷᱚᱱ ᱠᱟᱹᱴᱤᱡ ᱢᱚᱴᱟ ᱫᱷᱟᱨᱟ ᱛᱟᱦᱮᱱᱟ᱾ ᱟᱨ ᱱᱚᱰᱮ ᱢᱤᱫᱴᱟᱝ ᱡᱷᱤᱸᱜᱟᱹ ᱞᱮᱠᱟ ᱪᱮᱫ ᱪᱚ ᱢᱮᱱᱟᱜᱼᱟ, ᱱᱚᱣᱟ ᱫᱚ ᱪᱮᱫ ᱞᱮᱠᱟᱧ ᱡᱚᱢᱟ ᱵᱟᱹᱧ ᱵᱟᱲᱟᱭᱟ, ᱵᱟᱴ ᱱᱚᱜᱼᱚ ᱱᱚᱣᱟ ᱫᱚ ᱦᱚᱞᱟᱧ ᱡᱚᱢ ᱞᱮᱜᱼᱟ, ᱱᱚᱣᱟ ᱫᱚ ᱯᱮᱸᱭᱟᱡᱽ ᱥᱟᱠᱟᱢ ᱢᱮᱥᱟ ᱠᱚ ᱵᱷᱟᱡᱟ ᱟᱠᱟᱫᱼᱟ, ᱛᱚ ᱟᱹᱰᱤ ᱱᱟᱯᱟᱭ ᱴᱮᱥᱴ ᱛᱟᱦᱮᱱᱟ᱾ ᱛᱚ ᱱᱚᱣᱟ ᱠᱚᱜᱮ ᱱᱟᱦᱟᱜ ᱡᱚᱢ ᱵᱟᱲᱟ ᱦᱩᱭᱩᱜᱼᱟ᱾ ᱟᱨ ᱱᱚᱛᱮ ᱨᱮ ᱠᱤᱪᱷᱩ ᱜᱟᱱ ᱢᱳᱢᱳ ᱠᱚ ᱵᱮᱱᱟᱣᱮᱫᱼᱟ, ᱢᱳᱢᱳ ᱵᱷᱮᱡᱽ ᱢᱳᱢᱳ ᱠᱟᱱᱟ ᱥᱮ ᱵᱟᱝᱟ ᱵᱟᱹᱧ ᱵᱟᱲᱟᱭᱟ᱾ ᱟᱨ ᱱᱚᱰᱮ ᱠᱤᱪᱷᱩ ᱜᱟᱱ ᱥᱤᱢ ᱵᱤᱞᱤ ᱛᱤᱠᱤ ᱠᱚ ᱢᱮᱱᱟᱜᱼᱟ ᱢᱚᱨᱱᱤᱝ ᱵᱨᱮᱠᱯᱷᱟᱥᱴ ᱨᱮ᱾ ᱱᱚᱰᱮ ᱥᱩᱯ ᱞᱮᱠᱟ ᱪᱮᱫ ᱠᱚᱪᱚ ᱠᱚ ᱵᱮᱱᱟᱣ ᱟᱠᱟᱫᱼᱟ, ᱟᱨ ᱱᱚᱣᱟ ᱠᱚᱫᱚ ᱤᱧ ᱵᱟᱹᱧ ᱴᱮᱥᱴ ᱟᱠᱟᱫᱼᱟ᱾ ᱠᱚ ᱫᱚᱦᱚ ᱟᱠᱟᱫᱼᱟ, ᱡᱟᱦᱟᱸ ᱫᱚ ᱯᱷᱨᱤ ᱛᱮᱯᱮ ᱤᱫᱤ ᱫᱟᱲᱮᱭᱟᱜᱼᱟ᱾ ᱱᱚᱰᱮ ᱟᱲᱟᱜ ᱢᱮᱱᱟᱜᱼᱟ, ᱱᱚᱣᱟ ᱦᱚᱸᱯᱮ ᱡᱚᱢ ᱫᱟᱲᱮᱭᱟᱜᱼᱟ᱾ ᱱᱚᱰᱮ ᱵᱟᱲᱵᱟᱲᱤ, ᱡᱟᱦᱟᱸ ᱫᱚ ᱪᱮᱫ ᱠᱚ ᱢᱮᱛᱟᱜᱼᱟ, ᱪᱮᱫ ᱨᱮᱭᱟᱜ ᱥᱚᱵᱽᱡᱤ ᱠᱟᱱᱟ, ᱱᱚᱰᱮ ᱠᱚ ᱫᱚᱦᱚ ᱧᱚᱜ ᱟᱠᱟᱫᱼᱟ᱾ ᱛᱚ ᱱᱚᱣᱟ ᱠᱚ ᱱᱟᱜ ᱵᱚᱱ ᱡᱚᱢ ᱵᱩᱡᱷᱟᱹᱣᱟ᱾ ᱟᱢᱟᱜ ᱛᱤᱧ ᱦᱮᱡ ᱟᱠᱟᱱᱟ, ᱱᱚᱣᱟ ᱫᱚ ᱪᱮᱫ ᱠᱟᱱᱟ ᱵᱟᱹᱧ ᱵᱟᱲᱟᱭᱟ, ᱵᱟᱴ ᱵᱟᱥᱠᱮ ᱫᱟᱠᱟ ᱞᱮᱠᱟ ᱧᱮᱞᱚᱜ ᱠᱟᱱᱟ᱾ ᱛᱚ ᱱᱚᱰᱮ ᱯᱩᱨᱤ ᱞᱮᱠᱟᱱᱟᱜ ᱠᱤᱪᱷᱩ ᱜᱟᱱ ᱡᱤᱱᱤᱥ ᱢᱮᱱᱟᱜᱼᱟ, ᱟᱨ ᱥᱤᱢ ᱵᱤᱞᱤ ᱜᱮ ᱱᱚᱱ ᱵᱷᱮᱡᱽ ᱢᱮᱱᱟᱜᱼᱟ, ᱟᱨ ᱡᱚᱛᱚ ᱵᱷᱮᱡᱽ ᱢᱮᱱᱟᱜᱼᱟ᱾ ᱱᱚᱰᱮ ᱟᱲᱟᱜ ᱩᱛᱩ ᱠᱚ ᱢᱮᱱᱟᱜᱼᱟ ᱧᱚᱜ᱾ ᱮᱠᱪᱩᱭᱮᱞᱤ ᱫᱤᱱ ᱜᱮ ᱱᱚᱣᱟ ᱛᱮ ᱡᱚᱢ ᱵᱟᱠᱷᱨᱟᱧ ᱴᱨᱟᱭᱮᱜᱼᱟ, ᱵᱟᱴ ᱵᱟᱹᱧ ᱡᱚᱢ ᱫᱟᱲᱮᱭᱟᱜ ᱠᱟᱱᱟ᱾ ᱥᱟᱵ ᱜᱮ ᱵᱟᱹᱧ ᱥᱟᱵ ᱫᱟᱲᱮᱭᱟᱜ ᱠᱟᱱᱟ᱾ ᱟᱹᱰᱤ ᱵᱟᱭ ᱴᱷᱤᱠ ᱴᱮᱥᱴ ᱢᱮᱱᱟᱜᱼᱟ ᱱᱚᱣᱟ᱾ ᱤᱧ ᱵᱷᱟᱹᱵᱤᱭᱟᱹᱧ ᱟᱲᱟᱜ ᱠᱟᱱᱟ, ᱢᱮᱱᱠᱷᱟᱱ ᱟᱲᱟᱜ ᱨᱮᱭᱟᱜ ᱟᱪᱟᱨ ᱠᱚ ᱵᱮᱱᱟᱣ ᱠᱟᱜᱼᱟ, ᱯᱩᱨᱟᱹ ᱡᱚᱡᱚ ᱜᱮᱭᱟ, ᱡᱚᱛᱚ ᱡᱚᱡᱚ ᱜᱮᱭᱟ᱾ ᱱᱚᱰᱮ ᱮᱠᱪᱩᱭᱮᱞᱤ ᱢᱚᱱᱳᱨᱮᱞ ᱥᱟᱵ ᱠᱟᱛᱮ ᱦᱤᱡᱩᱜ ᱠᱟᱱ ᱛᱟᱦᱮᱸᱫ, ᱵᱟᱴ ᱢᱚᱱᱳᱨᱮᱞ ᱩᱱᱟᱹᱜ ᱫᱷᱤᱨᱮ ᱥᱮᱱᱚᱜ ᱠᱟᱱᱟ, ᱛᱚ ᱰᱤᱥᱟᱭᱤᱰ ᱠᱤᱭᱟᱹᱧ ᱤᱧ ᱴᱷᱮᱱ ᱟᱨ 40 ᱢᱤᱱᱤᱴ ᱢᱮᱱᱟᱜᱼᱟ, ᱛᱚ ᱱᱩᱭ ᱫᱚ ᱵᱟᱭ ᱥᱮᱴᱮᱨᱟᱹᱧᱟ, ᱠᱟᱨ ᱛᱮᱜᱮᱧ ᱥᱮᱱᱚᱜᱼᱟ᱾ ᱢᱚᱱᱳᱨᱮᱞ ᱛᱤᱧ ᱥᱮᱱᱚᱜ ᱠᱟᱱ ᱛᱟᱦᱮᱸᱫ, ᱢᱚᱱᱳᱨᱮᱞ ᱧᱩᱛᱩᱢ ᱡᱟᱦᱟᱸ ᱞᱮᱠᱟ ᱢᱚᱱᱳᱨᱮᱞ, ᱚᱱᱠᱟ ᱜᱮ ᱩᱱᱤ ᱟᱹᱰᱤ ᱵᱟᱹᱭ ᱵᱟᱹᱭ ᱛᱮ ᱥᱮᱱᱚᱜ ᱠᱟᱱᱟ᱾ ᱵᱟᱹᱭ ᱢᱮᱱ ᱠᱮᱫ, ᱵᱟᱹᱭ ᱵᱟᱹᱭ ᱢᱟᱱᱮ ᱥᱯᱤᱰ ᱛᱮᱜᱮ ᱥᱮᱱᱚᱜ ᱠᱟᱱᱟ, ᱢᱮᱱᱠᱷᱟᱱ ᱟᱹᱰᱤ ᱜᱟᱱ ᱥᱴᱮᱥᱚᱱ ᱢᱮᱱᱟᱜ ᱛᱟᱭᱟ᱾ ᱱᱚᱰᱮ ᱢᱤᱫᱴᱟᱝ, ᱮᱸᱰᱮ ᱢᱤᱫᱴᱟᱝ, ᱮᱸᱰᱮ ᱢᱤᱫᱴᱟᱝ, ᱯᱨᱚᱛᱮᱠ 500 ᱢᱤᱴᱟᱨ ᱨᱮ᱾ ᱛᱚ ᱤᱧ ᱢᱮᱱᱮᱫ, ᱵᱟᱝ, ᱱᱚᱝᱠᱟ ᱨᱮᱫᱚ ᱵᱟᱹᱧ ᱥᱮᱴᱮᱨ ᱫᱟᱲᱮᱭᱟᱜᱼᱟ᱾ 10 ᱢᱤᱱᱤᱴ ᱜᱟᱱ ᱱᱚᱰᱮ, 15 ᱢᱤᱱᱤᱴ ᱜᱟᱱ ᱣᱮᱥᱴ ᱮᱱᱟ᱾ ᱟᱪᱪᱷᱟ᱾ ᱛᱟᱨᱯᱚᱨᱮ ᱟᱨ 30-35 ᱢᱤᱱᱤᱴ ᱢᱮᱱᱟᱜᱼᱟ, ᱱᱩᱭ ᱢᱮᱛᱟ ᱫᱮᱭᱟ, "ᱪᱚᱞᱚ ᱵᱷᱟᱹᱭ, ᱜᱚᱴᱟᱝ ᱠᱟᱛᱮ ᱥᱮᱱᱚᱜ ᱢᱮᱧ", ᱢᱮᱛᱟᱭ ᱠᱟᱱᱟ, "ᱟᱨ ᱥᱮᱴᱮᱨ ᱠᱟᱹᱧ ᱢᱮ, ᱪᱮᱫᱟᱜ ᱥᱮ ᱵᱟᱝᱠᱷᱟᱱ ᱴᱨᱮᱱ ᱢᱤᱫᱴᱟᱝ ᱢᱤᱥ ᱟᱠᱟᱱ ᱠᱷᱟᱱ ᱡᱚᱛᱚ ᱫᱤᱱ ᱠᱷᱟᱨᱟᱯ ᱩᱛᱟᱹᱨᱚᱜᱼᱟ᱾" ᱧᱮᱞ ᱯᱮ, ᱚᱴᱟᱝ ᱠᱮᱜᱼᱟ, ᱧᱮᱞ ᱯᱮ᱾ ᱥᱤᱭᱩ᱾ ᱵᱚᱭᱦᱟ ᱫᱚᱞᱤᱧ ᱠᱚᱲᱟ ᱰᱨᱟᱭᱵᱷᱟᱨ᱾ ᱚᱴᱟᱝ ᱠᱮᱜᱼᱟ, ᱮ ᱵᱷᱟᱭ, ᱵᱟᱥ, ᱵᱟᱥ, ᱵᱟᱥ᱾ ᱮᱠᱪᱩᱭᱮᱞᱤ ᱥᱴᱮᱥᱚᱱ ᱨᱮᱞᱤᱧ ᱥᱮᱴᱮᱨ ᱮᱱᱟ, ᱫᱟᱹᱲ ᱫᱟᱹᱲ ᱛᱤᱧ ᱥᱮᱱᱚᱜ ᱠᱟᱱᱟ, 10 ᱢᱤᱱᱤᱴ ᱢᱮᱱᱟᱜᱼᱟ, ᱵᱟᱴ ᱚᱠᱟ ᱥᱮᱫ ᱛᱮ ᱦᱚᱨ ᱢᱮᱱᱟᱜᱼᱟ ᱧᱮᱞ ᱞᱮᱜᱤᱧ᱾ ᱮᱠᱪᱩᱭᱮᱞᱤ ᱤᱧ ᱵᱷᱟᱹᱵᱤᱭᱮᱫ ᱛᱟᱦᱮᱸᱧ ᱮᱠᱞᱟ ᱜᱮ ᱫᱟᱹᱲ ᱠᱟᱛᱮ ᱦᱤᱡᱩᱜ ᱠᱟᱱᱟ, ᱛᱟᱭᱚᱢ ᱛᱤᱧ ᱴᱷᱤᱠᱟᱹ ᱠᱮᱜᱼᱟ ᱡᱚᱛᱚ ᱫᱟᱹᱲ ᱠᱟᱛᱮ ᱠᱚ ᱦᱤᱡᱩᱜ ᱠᱟᱱᱟ᱾ ᱛᱚ ᱪᱚᱞᱚ ᱵᱚᱱ ᱥᱮᱴᱮᱨᱮᱱᱟᱹᱧ ᱯᱷᱟᱭᱱᱟᱞᱤ ᱴᱨᱮᱱ ᱴᱷᱮᱱ 5 ᱢᱤᱱᱤᱴ ᱢᱟᱲᱟᱝ ᱨᱮ᱾ This one? Thank you. ᱛᱚ ᱮᱠᱪᱩᱭᱮᱞᱤ ᱴᱨᱮᱱ ᱵᱷᱤᱛᱤᱨ ᱦᱮᱡ ᱠᱟᱛᱮᱧ ᱥᱮᱴᱮᱨᱮᱱᱟ, ᱟᱨ ᱱᱚᱰᱮᱱ ᱠᱚ ᱦᱚᱲ ᱠᱟᱹᱴᱤᱡ ᱦᱮᱞᱯᱤᱝ ᱱᱮᱪᱟᱨ ᱜᱮᱭᱟ ᱢᱮᱱᱛᱮ, ᱞᱮᱝᱜᱩᱭᱮᱡᱽ ᱵᱟᱠᱚ ᱵᱩᱡᱷᱟᱹᱣ ᱨᱮᱦᱚᱸ ᱦᱮᱞᱯ ᱢᱮ ᱜᱮᱭᱟ ᱠᱚ᱾ ᱟᱨ ᱱᱚᱰᱮ ᱫᱚ ᱴᱤᱠᱤᱴ ᱠᱚᱫᱚ ᱪᱮᱫ ᱦᱚᱸ ᱫᱚᱨᱠᱟᱨ ᱵᱟᱝ, ᱠᱷᱟᱹᱞᱤ ᱯᱟᱥᱯᱳᱨᱴ ᱟᱹᱜᱩᱭ ᱯᱮ, ᱯᱟᱥᱯᱳᱨᱴ ᱜᱮ ᱟᱯᱮᱭᱟᱜ ᱴᱤᱠᱤᱴ, ᱯᱟᱥᱯᱳᱨᱴ ᱜᱮ ᱟᱯᱮᱭᱟᱜ ᱡᱚᱛᱚᱣᱟᱜ, ᱯᱟᱥᱯᱳᱨᱴ ᱛᱮᱜᱮ ᱡᱚᱛᱚ ᱯᱮ ᱮᱠᱥᱮᱥᱟ᱾ ᱴᱨᱮᱱ ᱴᱤᱠᱤᱴ ᱯᱮ ᱵᱩᱠ ᱠᱟᱜᱼᱟ, ᱡᱚᱛᱚᱣᱟᱜ ᱯᱟᱥᱯᱳᱨᱴ ᱛᱮᱜᱮᱧ ᱮᱠᱥᱮᱥᱮᱜᱼᱟ᱾ ᱪᱚᱞᱚ, ᱥᱤᱴ ᱨᱮᱵᱚᱱ ᱫᱩᱲᱩᱵ ᱮᱱᱟ᱾ ᱯᱷᱟᱭᱱᱟᱞᱤ ᱤᱧ ᱯᱟᱱᱰᱟ ᱨᱤᱥᱟᱨᱪ ᱥᱮᱱᱴᱟᱨ ᱴᱷᱮᱱᱤᱧ ᱥᱮᱴᱮᱨ ᱟᱠᱟᱱᱟ᱾ ᱟᱨ ᱱᱚᱰᱮ ᱫᱚ ᱮᱠᱪᱩᱭᱮᱞᱤ ᱯᱟᱱᱰᱟ ᱠᱚ ᱫᱚᱦᱚ ᱠᱚᱣᱟ᱾ ᱟᱨ ᱡᱟᱦᱟᱸ ᱞᱮᱠᱟᱧ ᱞᱟᱹᱭ, ᱮᱠᱪᱩᱭᱮᱞᱤ ᱯᱷᱟᱭᱱᱟᱞᱤ ᱯᱟᱱᱰᱟ ᱨᱤᱥᱟᱨᱪ ᱥᱮᱱᱴᱟᱨ ᱴᱷᱮᱱᱤᱧ ᱥᱮᱴᱮᱨ ᱮᱱᱟ, ᱴᱤᱠᱤᱴ ᱦᱚᱸᱧ ᱦᱟᱛᱟᱣ ᱠᱮᱜᱼᱟ᱾ ᱡᱟᱦᱟᱸ ᱛᱤᱱᱟᱹᱜ ᱤᱡᱤᱧ ᱞᱟᱹᱭᱮᱜᱼᱟ ᱜᱮ ᱥᱮᱴᱮᱨ ᱮᱱᱟᱹᱧ, ᱵᱟᱴ ᱟᱹᱰᱤ ᱥᱟᱺᱜᱤᱧ ᱠᱷᱚᱱᱤᱧ ᱦᱮᱡ ᱮᱱᱟ, ᱛᱚ ᱚᱱᱟ ᱠᱷᱟᱹᱛᱤᱨ ᱠᱟᱹᱴᱤᱡ ᱥᱤᱠᱱᱮᱥ, ᱢᱟᱱᱮ ᱠᱟᱹᱴᱤᱡ ᱤᱭᱟᱹ ᱫᱷᱟᱨᱟᱧ ᱵᱩᱡᱷᱟᱹᱣ ᱠᱮᱜᱼᱟ᱾ ᱛᱚ ᱫᱩᱲᱩᱵ ᱮᱱᱟᱹᱧ, ᱛᱟᱨᱯᱚᱨᱮ ᱢᱟᱱᱮ ᱡᱟᱦᱟᱸ 6 ᱜᱷᱚᱱᱴᱟ ᱨᱮᱭᱟᱜ ᱡᱟᱨᱱᱤ ᱛᱟᱦᱮᱸ ᱠᱚᱜᱼᱟ, ᱰᱟᱭᱨᱮᱠᱴ ᱟᱯᱮ 1 ᱜᱷᱚᱱᱴᱟ ᱨᱮᱯᱮ ᱠᱚᱨᱟᱣᱟ, ᱛᱚ ᱞᱟᱸᱜᱟ ᱛᱚ ᱥᱚᱢᱟᱱ ᱜᱮ ᱵᱩᱡᱷᱟᱹᱜᱼᱟ, ᱩᱱᱟᱹᱜ ᱥᱟᱺᱜᱤᱧ ᱠᱷᱚᱱ ᱯᱮ ᱦᱤᱡᱩᱜᱼᱟ ᱥᱮ᱾ ᱛᱚ ᱚᱱᱟ ᱠᱚ ᱢᱮᱱᱟᱜᱼᱟ, ᱠᱟᱹᱴᱤᱡ ᱥᱤᱠᱱᱮᱥ ᱛᱟᱦᱮᱱ ᱜᱮᱭᱟ, ᱯᱷᱞᱟᱭᱤᱴ ᱨᱮ ᱥᱤ ᱥᱤᱠᱱᱮᱥ, ᱯᱷᱞᱟᱭᱤᱴ ᱥᱤᱠᱱᱮᱥ, ᱴᱨᱮᱱ ᱥᱤᱠᱱᱮᱥ, ᱚᱱᱟ ᱠᱚ ᱛᱟᱦᱮᱱ ᱜᱮᱭᱟ᱾ ᱛᱚ ᱦᱮᱡ ᱠᱟᱛᱮ ᱥᱮᱴᱮᱨᱮᱱᱟᱹᱧ, ᱴᱤᱠᱤᱴ ᱤᱧ ᱦᱟᱛᱟᱣ ᱠᱮᱭᱟ᱾ ᱟᱨ ᱱᱚᱣᱟ ᱫᱚ ᱯᱟᱱᱰᱟ ᱨᱤᱥᱟᱨᱪ ᱥᱮᱱᱴᱟᱨ ᱠᱟᱱᱟ, ᱯᱟᱱᱰᱟ ᱯᱷᱤᱰᱤᱝ ᱥᱮᱱᱴᱟᱨ ᱠᱟᱱᱟ ᱱᱚᱣᱟ ᱫᱚ᱾ ᱟᱨ ᱫᱷᱚᱨᱚᱧ ᱞᱟᱹᱭ ᱟᱯᱮ, ᱪᱟᱭᱱᱟ ᱨᱮᱭᱟᱜ ᱡᱟᱦᱟᱸ ᱛᱤᱱᱟᱹᱜ ᱫᱷᱟᱹᱨᱛᱤ ᱨᱮ ᱯᱟᱱᱰᱟ ᱢᱮᱱᱟᱜ ᱠᱚᱣᱟ, ᱡᱚᱛᱚ ᱯᱟᱱᱰᱟ ᱨᱮᱭᱟᱜ ᱠᱚᱯᱤᱨᱟᱭᱤᱴ ᱮᱠᱪᱩᱭᱮᱞᱤ ᱪᱟᱭᱱᱟ ᱴᱷᱮᱱ ᱢᱮᱱᱟᱜᱼᱟ᱾ ᱱᱚᱣᱟ ᱢᱟᱯᱮ ᱟᱸᱡᱚᱢ ᱠᱟᱜ ᱜᱮᱭᱟ, ᱟᱹᱰᱤ ᱟᱹᱰᱤ ᱫᱷᱟᱣ ᱨᱤᱞ ᱠᱚᱨᱮ ᱯᱮ ᱧᱮᱞ ᱠᱟᱜ ᱜᱮᱭᱟ᱾ ᱛᱚ ᱚᱱᱠᱟ ᱜᱮ ᱱᱚᱰᱮ ᱦᱮᱡ ᱠᱟᱛᱮ ᱵᱷᱟᱹᱭ ᱧᱮᱞᱮᱜᱼᱟ, ᱜᱚᱴᱟ ᱯᱟᱲᱟ ᱜᱮ ᱯᱟᱱᱰᱟ, ᱯᱟᱱᱰᱟ ᱯᱷᱳᱴᱳ ᱠᱚ ᱞᱟᱜᱟᱣ ᱠᱟᱜᱼᱟ ᱜᱚᱴᱟ᱾ ᱮᱠᱪᱩᱭᱮᱞᱤ ᱱᱚᱰᱮ ᱡᱟᱦᱟᱸᱭ ᱠᱚ ᱫᱟᱬᱟᱱ ᱠᱟᱱᱟ, ᱯᱩᱨᱟᱹ ᱯᱟᱱᱰᱟ ᱠᱚ ᱥᱟᱵ ᱟᱠᱟᱫ ᱠᱚᱣᱟ᱾ ᱟᱨ ᱱᱚᱰᱮ ᱢᱤᱫᱴᱟᱝ ᱜᱳᱞᱰᱮᱱ ᱯᱟᱱᱰᱟ ᱤᱧ ᱥᱟᱢᱟᱝ ᱨᱮ ᱢᱮᱱᱟᱭᱟ᱾ ᱟᱨ ᱜᱚᱴᱟ ᱯᱟᱲᱟ ᱰᱟᱥᱴᱵᱤᱱ ᱠᱚᱦᱚᱸ ᱯᱟᱱᱰᱟ ᱛᱮᱜᱮ ᱠᱚ ᱵᱮᱱᱟᱣ ᱟᱠᱟᱫ ᱠᱚᱣᱟ᱾ ᱛᱚ ᱚᱨᱤᱡᱤᱱᱟᱞ ᱯᱟᱱᱰᱟ ᱫᱚ ᱚᱠᱟ ᱥᱮᱫ ᱨᱮ ᱢᱮᱱᱟᱜ ᱠᱚᱣᱟ, ᱩᱱᱠᱩ ᱚᱱᱟᱧ ᱯᱟᱱᱛᱮ ᱠᱚ ᱞᱟᱹᱜᱤᱫ᱾ ᱛᱚ ᱫᱮᱞᱟ ᱵᱚᱱ, ᱟᱹᱰᱤ ᱤᱱᱴᱟᱨᱮᱥᱴᱤᱝ ᱡᱟᱭᱜᱟ ᱢᱮᱱᱟᱜᱼᱟ ᱱᱚᱰᱮ᱾ ᱛᱚ ᱯᱟᱱᱰᱟ ᱦᱟᱜ ᱨᱩᱴᱤᱱ ᱠᱚ ᱱᱟᱦᱟᱜ ᱤᱧ ᱞᱟᱹᱭ ᱟᱯᱮᱭᱟ, ᱯᱟᱱᱰᱟ ᱪᱮᱫ ᱞᱮᱠᱟ ᱠᱚ ᱛᱟᱦᱮᱱᱟ, ᱪᱮᱫ ᱵᱟᱝᱟ᱾ ᱟᱨ ᱫᱷᱟᱹᱨᱛᱤ ᱨᱮᱱ ᱡᱚᱛᱚ ᱠᱷᱚᱱ ᱵᱚᱠᱟ ᱮᱱᱤᱢᱟᱞ ᱫᱚ ᱯᱟᱱᱰᱟ ᱠᱚ ᱢᱟᱱᱟᱣ ᱠᱚᱣᱟ᱾ ᱢᱟᱱᱮ ᱩᱱᱠᱩ ᱵᱟᱧᱪᱟᱣ ᱠᱟᱛᱮ ᱫᱚᱦᱚ ᱫᱚ ᱟᱹᱰᱤ ᱠᱚᱥᱴᱚ ᱜᱮᱭᱟ, ᱯᱩᱨᱟᱹ ᱵᱚᱠᱟ ᱜᱮᱭᱟ ᱠᱚ ᱩᱱᱠᱩ ᱫᱚ, ᱜᱤᱫᱽᱨᱟᱹ ᱠᱷᱚᱱ ᱦᱚᱸ ᱢᱟᱱᱮ ᱦᱟᱱᱛᱮ ᱵᱩᱫᱽᱫᱷᱤ ᱛᱟᱠᱚ ᱵᱟᱹᱱᱩᱜ ᱟᱹᱱᱤᱡ ᱱᱩᱠᱩᱣᱟᱜ, ᱱᱩᱠᱩ ᱮᱱᱤᱢᱟᱞᱟᱜ ᱫᱚ, ᱱᱩᱠᱩ ᱡᱟᱱᱣᱟᱨᱟᱜ ᱫᱚ᱾ ᱛᱚ ᱚᱱᱟᱜᱮ ᱫᱮᱞᱟ ᱢᱟ᱾ ᱛᱚ ᱛᱮᱦᱮᱧ ᱱᱟᱦᱟᱜ ᱱᱤᱱᱟᱹᱜ ᱵᱚᱱ ᱧᱮᱞ ᱠᱚᱣᱟ, ᱱᱩᱠᱩ ᱡᱚᱛᱚ ᱯᱟᱱᱰᱟ ᱱᱟᱦᱟᱜ ᱵᱚᱱ ᱧᱮᱞ ᱠᱚᱣᱟ᱾ ᱟᱨ ᱱᱚᱰᱮ ᱨᱮᱰ ᱢᱟᱝᱠᱤ ᱢᱮᱱᱟᱜ ᱠᱚᱣᱟ, ᱟᱨ ᱜᱳᱞᱰᱮᱱ ᱢᱟᱝᱠᱤ, ᱟᱨ ᱨᱮᱰ, ᱪᱮᱫ ᱠᱟᱱᱟ ᱱᱚᱣᱟ ᱢᱤᱫᱴᱟᱝ ᱵᱟᱢᱵᱩ ᱴᱟᱣᱟᱨ, ᱱᱚᱣᱟ ᱠᱚ ᱱᱟᱦᱟᱜ ᱵᱚᱱ ᱧᱮᱞᱟ ᱱᱟᱦᱟᱜ᱾ ᱟᱨ ᱱᱚᱰᱮ ᱯᱟᱱᱰᱟ ᱨᱮᱭᱟᱜ ᱢᱮᱯ ᱢᱮᱱᱟᱜᱼᱟ ᱱᱚᱣᱟ ᱮᱨᱤᱭᱟ ᱯᱟᱨᱠ ᱨᱮᱭᱟᱜ, ᱛᱚ ᱧᱮᱞ ᱞᱮᱜᱮ ᱵᱚᱱ ᱛᱤᱱᱟᱹᱜ ᱵᱚᱱ ᱫᱟᱬᱟ ᱫᱟᱲᱮᱭᱟᱜᱼᱟ᱾ ᱛᱚ ᱱᱚᱰᱮ ᱤᱧ ᱴᱷᱮᱱ ᱦᱚᱸ ᱢᱤᱫᱴᱟᱝ ᱯᱟᱱᱰᱟ ᱢᱮᱱᱟᱭᱟ, ᱧᱮᱞᱮ ᱯᱮ, ᱱᱚᱝᱠᱟ ᱯᱮ ᱞᱟᱜᱟᱣ ᱫᱟᱲᱮᱭᱟᱜᱼᱟ ᱟᱹᱜᱩ ᱠᱟᱛᱮ, ᱛᱚ ᱛᱟᱨᱯᱚᱨᱮ ᱯᱮ ᱫᱟᱬᱟ ᱫᱟᱲᱮᱭᱟᱜᱼᱟ ᱡᱟᱦᱟᱸ ᱴᱷᱮᱱ ᱜᱮ, ᱵᱚᱦᱚᱜ ᱨᱮᱦᱚᱸ ᱡᱚᱛᱚ ᱜᱚᱴᱟ ᱯᱟᱲᱟ᱾ ᱟᱹᱰᱤ ᱤᱱᱴᱟᱨᱮᱥᱴᱤᱝ ᱢᱮᱱᱟᱭᱟ, ᱟᱠᱟ ᱟᱠᱟᱱᱟᱭ᱾ ᱱᱚᱰᱮ ᱛᱤᱧ ᱯᱩᱭᱞᱩ ᱞᱟᱭᱤᱯᱷ ᱨᱤᱱᱤᱡ ᱡᱤᱣᱤᱫ ᱯᱟᱱᱰᱟᱧ ᱧᱮᱞᱮ ᱠᱟᱱᱟ ᱢᱮᱫ ᱛᱮ᱾ ᱟᱨ ᱧᱮᱞᱮ ᱯᱮ ᱵᱚᱭᱦᱟ, ᱡᱚᱢ ᱟᱠᱟ ᱜᱮ ᱪᱷᱩᱴᱟᱹᱣ ᱟᱠᱟᱱᱟ ᱮᱱᱟᱝ ᱠᱷᱚᱱ, ᱢᱟᱫ ᱮ ᱡᱚᱢᱮᱜᱼᱟ᱾ ᱧᱮᱞᱮ ᱯᱮ ᱪᱮᱫ ᱞᱮᱠᱟ ᱯᱩᱨᱟᱹ ᱪᱷᱩᱴᱟᱹᱣ ᱟᱠᱟᱱᱟᱭ ᱠᱚᱱᱴᱤᱱᱤᱭᱩᱥᱞᱤ᱾ ᱫᱩᱲᱩᱵ ᱴᱷᱤᱠ ᱟᱠᱟᱱ ᱛᱮ ᱯᱩᱨᱟᱹ, ᱮ ᱵᱷᱟᱭ, ᱟᱹᱰᱤ ᱟᱡᱚᱵ ᱜᱮ ᱧᱮᱞᱚᱜ ᱠᱟᱱᱟᱭ᱾ ᱱᱚᱰᱮ ᱯᱟᱱᱰᱟ ᱦᱟᱜ ᱤᱡ ᱢᱮᱱᱟᱜᱼᱟ, ᱢᱚᱛᱞᱚᱵ ᱟᱡᱟᱜ ᱴᱚᱭᱞᱮᱴ ᱢᱮᱱᱟᱜᱼᱟ᱾ ᱛᱚ ᱩᱱᱤ ᱱᱩᱠᱩ ᱢᱟ ᱠᱷᱟᱹᱞᱤ ᱢᱟᱫ ᱜᱮᱠᱚ ᱡᱚᱢᱟ ᱥᱮ, ᱚᱱᱟ ᱠᱷᱟᱹᱛᱤᱨ ᱱᱩᱠᱩᱣᱟᱜ ᱫᱚ ᱮᱠᱪᱩᱭᱮᱞᱤ ᱟᱠᱚᱣᱟᱜ ᱴᱚᱭᱞᱮᱴ ᱦᱚᱸ ᱮᱠᱪᱩᱭᱮᱞᱤ ᱢᱟᱫ ᱞᱮᱠᱟ ᱜᱮ ᱧᱮᱞᱚᱜ ᱠᱟᱱᱟ᱾ ᱛᱚ ᱮᱠᱪᱩᱭᱮᱞᱤ ᱠᱷᱟᱹᱞᱤ ᱴᱚᱭᱞᱮᱴ ᱤᱭᱟᱹ ᱠᱚᱜᱮ ᱠᱚ ᱡᱚᱢᱟ, ᱪᱮᱫ ᱠᱚ ᱢᱮᱱᱟ, ᱢᱟᱫ ᱠᱚ ᱡᱚᱢᱟ, ᱛᱚ ᱢᱟᱫ ᱞᱮᱠᱟ ᱜᱮ᱾ ᱛᱚ ᱱᱚᱣᱟ ᱫᱚᱠᱚ ᱫᱚᱦᱚ ᱟᱠᱟᱫ ᱱᱚᱣᱟ ᱠᱷᱟᱹᱛᱤᱨ ᱠᱤ ᱮᱠᱪᱩᱭᱮᱞᱤ ᱟᱠᱚᱣᱟᱜ ᱱᱚᱣᱟ ᱴᱚᱭᱞᱮᱴ ᱧᱮᱞ ᱠᱟᱛᱮ ᱜᱮ ᱮᱠᱪᱩᱭᱮᱞᱤ ᱴᱷᱤᱠᱟᱹᱜᱼᱟ, ᱨᱤᱥᱟᱨᱪ ᱟᱠᱚ ᱱᱚᱝᱠᱟ ᱠᱤ ᱯᱟᱱᱰᱟ ᱛᱤᱱᱟᱹᱜ ᱦᱮᱞᱫᱤ ᱢᱮᱱᱟᱭᱟ ᱟᱨ ᱦᱮᱞᱛᱷ ᱠᱚᱱᱰᱤᱥᱚᱱ ᱪᱮᱫ ᱞᱮᱠᱟ ᱛᱟᱭ ᱢᱮᱱᱟᱜᱼᱟ, ᱟᱨ ᱟᱡᱟᱜ ᱪᱮᱫ ᱠᱚ ᱢᱮᱱᱮᱜᱼᱟ, ᱮᱡᱽ ᱛᱤᱱᱟᱹᱜ ᱦᱩᱭ ᱟᱠᱟᱱᱟ ᱛᱟᱭ, ᱢᱟᱱᱮ ᱵᱚᱭᱚᱥ ᱦᱚᱸ ᱛᱟᱠᱤ ᱱᱚᱣᱟ ᱛᱮᱜᱮ ᱠᱚ ᱴᱷᱤᱠᱟᱹᱭᱟ, ᱴᱚᱭᱞᱮᱴ ᱛᱮᱜᱮ᱾ ᱛᱚ ᱚᱱᱠᱟ ᱢᱮᱱᱟᱜᱼᱟ᱾ ᱱᱚᱰᱮ ᱮᱠᱪᱩᱭᱮᱞᱤ ᱤᱧᱟᱹᱜ ᱞᱟᱭᱤᱯᱷ ᱨᱤᱱᱤᱡ ᱯᱩᱭᱞᱩ ᱯᱟᱱᱰᱟᱧ ᱧᱮᱞ ᱠᱮᱫᱮᱭᱟ, ᱢᱮᱱᱠᱷᱟᱱ ᱱᱚᱣᱟ ᱚᱲᱟᱜ ᱵᱷᱤᱛᱨᱤ ᱨᱮ ᱛᱟᱦᱮᱸ ᱞᱮᱱᱟ, ᱴᱩᱨᱤᱥᱴ ᱩᱱᱟᱹᱜ ᱠᱚ ᱵᱷᱤᱲᱟ ᱠᱤ ᱚᱸᱰᱮ ᱠᱷᱚᱱ ᱵᱮᱥ ᱴᱷᱤᱠ ᱧᱮᱧᱮᱞ ᱵᱟᱭ ᱜᱟᱱ ᱞᱮᱱᱟ᱾ ᱟᱨ ᱵᱚᱭᱦᱟ ᱩᱱᱤ ᱫᱩᱲᱩᱵ ᱟᱠᱟᱱᱟᱭ ᱯᱩᱨᱟᱹ, ᱢᱮᱱᱮᱫᱼᱟ ᱠᱚ ᱯᱟᱱᱰᱟ ᱦᱟᱜ ᱫᱤᱢᱟᱜᱽ ᱵᱟᱹᱱᱩᱜ ᱟᱹᱱᱤᱡ᱾ ᱟᱨ ᱩᱱᱤ ᱢᱟ ᱫᱩᱲᱩᱵ ᱟᱠᱟᱱᱟᱭ ᱯᱩᱨᱟᱹ ᱠᱚᱱᱴᱤᱱᱤᱭᱩᱥᱞᱤ, ᱯᱩᱨᱟᱹ ᱡᱚᱢᱮᱫᱼᱟ ᱚᱱᱟ ᱢᱟᱫ ᱠᱚᱱᱴᱤᱱᱤᱭᱩᱥᱞᱤ᱾ ᱢᱟᱫ ᱫᱚ ᱛᱟᱠᱚ ᱢᱟᱱᱮ ᱯᱷᱮᱵᱟᱨᱮᱴ ᱡᱚᱢᱟᱜ ᱠᱟᱱᱟ ᱟᱨ ᱚᱱᱟ ᱜᱮᱠᱚ ᱡᱚᱢᱟ ᱯᱩᱨᱟᱹ ᱠᱚᱱᱴᱤᱱᱤᱭᱩᱥ, ᱯᱩᱨᱟᱹ ᱡᱚᱢᱮᱫᱼᱟᱭ᱾ ᱟᱺᱠ ᱡᱟᱦᱟᱸ ᱞᱮᱠᱟ ᱠᱚ ᱡᱚᱢᱟ ᱥᱮ ᱚᱱᱠᱟ ᱚᱪᱚᱜᱮᱜᱼᱟ ᱚᱱᱟ ᱤᱭᱟᱹ ᱛᱟᱭ, ᱡᱟᱦᱟᱸ ᱞᱤᱞᱟᱜ ᱢᱟᱫ ᱨᱮᱭᱟᱜ ᱪᱚᱴᱟᱜ ᱛᱤᱱᱟᱹᱜ ᱞᱤᱞᱟᱜ ᱚᱱᱟ ᱚᱪᱚᱜ ᱠᱟᱛᱮ ᱯᱩᱸᱰᱟᱜ ᱮ ᱡᱚᱢᱮᱫᱼᱟ, ᱢᱟᱱᱮ ᱩᱨᱮᱜᱼᱟᱭ᱾ ᱛᱚ ᱤᱱᱟᱹᱜ ᱫᱤᱢᱟᱜᱽ ᱛᱟᱭ ᱫᱚ ᱢᱮᱱᱟᱜ ᱜᱮᱭᱟ, ᱫᱩᱲᱩᱵ ᱴᱷᱤᱠ ᱟᱠᱟᱱᱟᱭ ᱟᱨ ᱩᱨᱮᱜᱼᱟᱭ, ᱡᱚᱢᱮᱫᱼᱟᱭ᱾ ᱛᱚ ᱚᱱᱟ ᱢᱟ ᱚᱲᱟᱜ ᱵᱷᱤᱛᱨᱤ ᱨᱮ ᱛᱟᱦᱮᱸ ᱞᱮᱱᱟ, ᱤᱧ ᱫᱚ ᱱᱟᱦᱟᱜ ᱵᱟᱦᱨᱮ ᱨᱮ ᱱᱚᱣᱟ ᱡᱟᱦᱟᱸ ᱡᱚᱝᱜᱚᱞ ᱨᱮᱠᱚ ᱫᱟᱬᱟᱱ ᱠᱟᱱᱟ ᱩᱱᱠᱩ ᱧᱮᱞ ᱥᱟᱱᱟᱧ ᱠᱟᱱᱟ᱾ ᱟᱨ ᱡᱟᱦᱟᱸ ᱜᱮ ᱦᱩᱭᱮᱱ, ᱢᱤᱫᱴᱟᱝ ᱧᱮᱞ ᱠᱤᱫᱟᱹᱧ ᱡᱤᱣᱤᱫ ᱠᱚ ᱯᱟᱱᱰᱟ ᱫᱚ ᱤᱧ ᱫᱚ ᱛᱤᱥ ᱦᱚᱸ ᱵᱟᱹᱧ ᱵᱤᱞᱤᱵᱷ ᱞᱮᱫᱼᱟ ᱠᱤ ᱡᱤᱣᱤᱫ ᱯᱟᱱᱰᱟ ᱫᱚ ᱢᱮᱱᱟᱜ ᱠᱚᱣᱟ᱾ ᱪᱮᱫᱟᱜ ᱥᱮ ᱮᱠᱪᱩᱭᱮᱞᱤ ᱤᱧ ᱵᱷᱟᱹᱵᱤᱭᱮᱫ ᱛᱟᱦᱮᱸᱫ ᱱᱩᱠᱩ ᱫᱚ ᱠᱷᱟᱹᱞᱤ ᱴᱮᱰᱤ ᱵᱤᱭᱟᱨ ᱜᱮᱠᱚ ᱛᱟᱦᱮᱱ ᱠᱟᱱᱟ, ᱦᱚᱲ ᱠᱚ ᱮᱲᱮᱭᱮᱫ ᱞᱮᱭᱟ᱾ ᱱᱩᱱᱟᱹᱜ ᱠᱤᱭᱩᱴ, ᱢᱟᱱᱮ ᱱᱩᱱᱟᱹᱜ ᱪᱮᱦᱨᱟ ᱮᱱᱤᱢᱮᱞ ᱚᱠᱟ ᱨᱮᱠᱚ ᱛᱟᱦᱮᱱᱟ? ᱛᱚ ᱪᱚᱞᱚ ᱧᱮᱞ ᱟᱵᱚᱱ ᱢᱟᱲᱟᱝ ᱥᱮᱫ ᱚᱠᱟᱨᱮ ᱢᱮᱱᱟᱜ ᱠᱚᱣᱟ᱾ ᱱᱚᱰᱮ ᱟᱨ ᱢᱤᱫᱴᱟᱝ ᱯᱟᱱᱰᱟ ᱯᱮ ᱧᱮᱞ ᱫᱟᱲᱮᱭᱟᱭ ᱠᱟᱱᱟ, ᱱᱚᱰᱮ ᱢᱮᱱᱟᱭᱟ᱾ ᱮᱠᱪᱩᱭᱮᱞᱤ ᱱᱩᱭ ᱫᱚ ᱠᱚᱱᱴᱤᱱᱤᱭᱩᱥᱞᱤ ᱡᱚᱢ ᱟᱠᱟ ᱜᱮ ᱢᱮᱱᱟᱭᱟ, ᱦᱟᱹᱱᱤ ᱦᱚᱸ ᱡᱚᱢᱮᱫ ᱛᱟᱦᱮᱸᱫ, ᱱᱩᱭ ᱦᱚᱸ ᱡᱚᱢᱮᱫ ᱛᱟᱦᱮᱸᱫ, ᱠᱚᱭᱚᱜ ᱦᱚᱸ ᱵᱟᱹᱠᱤᱱ ᱠᱚᱭᱚᱜᱮᱜᱼᱟ᱾ ᱢᱟᱱᱮ, ᱮ ᱵᱚᱭᱦᱟ, ᱟᱢ ᱧᱮᱞ ᱜᱤᱧ ᱦᱮᱡ ᱟᱠᱟᱱᱟ, ᱱᱚᱛᱮ ᱠᱚᱭᱚᱜ ᱢᱮ ᱵᱚᱭᱦᱟ᱾ ᱦᱮᱭ ᱯᱟᱱᱰᱟ᱾ ᱛᱚ ᱵᱷᱟᱭ ᱠᱚᱭᱚᱜ ᱦᱚᱸ ᱵᱟᱭ ᱠᱚᱭᱚᱜᱮᱜᱼᱟ, ᱟᱨ ᱠᱚᱱᱴᱤᱱᱤᱭᱩᱥᱞᱤ ᱫᱩᱲᱩᱵ ᱟᱠᱟᱱ ᱛᱮ ᱡᱚᱢᱮᱜᱼᱟᱭ᱾ ᱵᱷᱟᱭ, ᱱᱩᱭ ᱧᱮᱞ ᱞᱮᱠᱟ ᱪᱳᱭᱛᱚᱱᱤᱧ ᱩᱭᱦᱟᱹᱨ ᱠᱟᱱᱟ, ᱟᱞᱮ ᱪᱳᱭᱛᱚᱱ ᱱᱚᱝᱠᱟ ᱜᱮ ᱡᱚᱢᱟ ᱫᱩᱲᱩᱵ ᱠᱟᱛᱮ᱾ ᱯᱩᱨᱟᱹ ᱫᱩᱲᱩᱵ ᱟᱠᱟᱱᱟ ᱱᱚᱝᱠᱟ ᱫᱚ ᱪᱮᱫ, ᱱᱚᱝᱠᱟ ᱚᱠᱚᱭ ᱮᱱᱤᱢᱮᱞ ᱫᱩᱲᱩᱵᱼᱟ ᱢᱟᱥᱮ? ᱯᱩᱨᱟᱹ ᱱᱤᱨᱡᱟᱞᱟ, ᱠᱳᱱᱳ ᱴᱮᱱᱥᱚᱱ ᱵᱟᱹᱱᱩᱜ ᱛᱟᱭᱟ᱾ What is your name? I look there. Okay. Okay. Thank you. ᱥᱮ, ᱥᱮ᱾ ᱩᱱᱠᱩ ᱠᱩᱲᱤ ᱠᱚ ᱯᱷᱳᱴᱳᱜ ᱠᱟᱱ ᱛᱟᱦᱮᱸᱫ᱾ ᱱᱚᱰᱮ ᱫᱚ ᱟᱹᱰᱤ ᱜᱟᱱ ᱦᱤᱡᱩᱜ ᱠᱟᱱ ᱛᱮᱠᱚ ᱯᱷᱳᱴᱳ ᱵᱟᱲᱟᱜ ᱜᱮᱭᱟ ᱠᱚ᱾ ᱟᱨ ᱱᱤᱛᱚᱝ ᱤᱧ ᱯᱟᱱᱛᱮᱭᱮ ᱠᱟᱱᱟ ᱯᱟᱱᱰᱟ᱾ ᱮᱠᱪᱩᱭᱮᱞᱤ ᱚᱱᱟ ᱢᱟ ᱚᱲᱟᱜ ᱵᱷᱤᱛᱨᱤ ᱧᱮᱞ ᱠᱮᱫᱟ, ᱡᱩᱫᱤ ᱵᱟᱦᱨᱮ ᱧᱮᱞ ᱥᱟᱱᱟᱧ ᱠᱟᱱᱟ, ᱱᱚᱰᱮ ᱯᱩᱨᱟᱹ ᱢᱟᱫ ᱫᱟᱨᱮ ᱯᱮᱨᱮᱡ ᱟᱠᱟᱱᱟ, ᱯᱩᱨᱟᱹ ᱯᱮᱨᱮᱡ ᱢᱟᱫ ᱫᱟᱨᱮ ᱯᱩᱨᱟᱹ᱾ ᱮᱠᱪᱩᱭᱮᱞᱤ ᱤᱭᱟᱹ ᱯᱟᱸᱰᱟ ᱫᱚ ᱤᱭᱟᱹ ᱠᱚ ᱡᱚᱢᱟ ᱥᱮ, ᱢᱟᱫ ᱜᱮᱠᱚ ᱡᱚᱢᱟ ᱥᱮ, ᱚᱱᱟ ᱠᱷᱟᱹᱛᱤᱨ ᱱᱚᱰᱮ ᱢᱟᱫ ᱠᱚ ᱵᱮᱱᱟᱣ ᱟᱠᱟᱫᱼᱟ᱾ ᱟᱨ ᱩᱱᱠᱩ ᱜᱮ ᱦᱟᱸᱜ ᱯᱟᱱᱛᱮᱭᱮᱫ ᱠᱚᱣᱟ ᱦᱟᱯᱮ ᱱᱚᱰᱮ᱾ ᱮ ᱯᱟᱸᱰᱟ, ᱚᱠᱟᱨᱮ ᱢᱮᱱᱟᱢᱟ? ᱚᱠᱟᱛᱮᱢ ᱥᱮᱱ ᱟᱠᱟᱱᱟ ᱞᱟᱹᱭ ᱢᱮ? ᱨᱤᱭᱮᱞ ᱣᱟᱞᱟ ᱯᱟᱸᱰᱟ ᱚᱠᱟᱭᱮᱱᱟ? ᱱᱩᱠᱩ ᱫᱚ ᱮᱠᱪᱩᱭᱮᱞᱤ ᱨᱮᱰ ᱯᱟᱸᱰᱟ ᱠᱚ ᱢᱮᱛᱟ ᱠᱚᱣᱟ᱾ ᱛᱚ ᱱᱩᱠᱩᱣᱟᱜ ᱫᱚ ᱪᱟᱭᱞᱚᱢ ᱢᱮᱱᱟᱜᱼᱟ, ᱵᱟᱴ ᱨᱮᱰ ᱯᱟᱸᱰᱟ ᱪᱮᱫᱟᱜ ᱠᱚ ᱢᱮᱛᱟ ᱠᱚ ᱠᱟᱱᱟ? ᱱᱩᱠᱤᱱ ᱪᱮᱫ ᱪᱚᱠᱤᱱ ᱡᱚᱢᱮᱜᱼᱟ ᱱᱚᱰᱮ᱾ ᱟᱨ ᱢᱤᱫᱴᱟᱝ ᱫᱚ ᱦᱟᱱᱛᱮ ᱨᱮ ᱫᱟᱬᱟᱱ ᱠᱟᱱᱟᱭ, ᱦᱟᱱᱛᱮ ᱢᱟᱲᱟᱝ ᱥᱮᱫ ᱨᱮ ᱯᱮᱭᱟ ᱢᱮᱱᱟᱜ ᱠᱚᱣᱟ ᱱᱚᱰᱮ᱾ ᱟᱨ ᱦᱟᱱᱛᱮ ᱵᱷᱤᱛᱨᱤ ᱠᱚᱨᱮ ᱦᱚᱸ ᱯᱟᱞᱮᱱ ᱢᱮᱱᱟᱜ ᱠᱚᱣᱟ ᱟᱹᱰᱤ ᱰᱷᱮᱨ ᱜᱮ᱾ ᱵᱟᱴ ᱱᱩᱠᱩ ᱦᱚᱸ ᱟᱹᱰᱤ ᱠᱤᱭᱩᱴ ᱜᱮᱭᱟ ᱠᱚ, ᱠᱷᱟᱹᱞᱤ ᱞᱩᱛᱩᱨ ᱛᱟᱠᱚ ᱯᱩᱸᱰ ᱟᱨ ᱟᱨᱟᱜ ᱟᱨ ᱵᱞᱮᱠ ᱠᱟᱞᱟᱨ ᱢᱮᱱᱟᱜᱼᱟ᱾ ᱛᱚ ᱱᱚᱰᱮ ᱵᱟᱨᱭᱟ ᱢᱮᱱᱟᱜ ᱠᱤᱱᱟ, ᱦᱟᱱᱛᱮ ᱨᱮ ᱢᱤᱫᱴᱟᱝ ᱥᱮᱱ ᱮᱱᱟ ᱟᱨ ᱯᱟᱸᱡᱟ ᱠᱚᱣᱟ ᱵᱚᱱ᱾ ᱦᱟᱹᱱᱤ ᱢᱤᱫᱴᱟᱝ ᱚᱰᱚᱠ ᱮᱱᱟ, ᱧᱮᱞᱮ ᱯᱮ ᱦᱟᱸᱰᱮ ᱠᱷᱚᱱ, ᱦᱚᱸ, ᱱᱚᱰᱮ ᱠᱷᱚᱱ ᱚᱰᱚᱠ ᱮᱱᱟ ᱱᱚᱰᱮ᱾ ᱮᱠᱪᱩᱭᱮᱞᱤ ᱦᱟᱱᱛᱮ ᱨᱮ ᱯᱩᱸᱰ ᱯᱟᱸᱰᱟ ᱵᱟᱨᱭᱟ ᱵᱚᱱ ᱧᱮᱞ ᱠᱮᱫ ᱠᱤᱱᱟ ᱟᱨ ᱨᱮᱰ ᱯᱟᱸᱰᱟ ᱢᱤᱫᱴᱟᱝ, ᱡᱟᱦᱟᱸ ᱫᱚ ᱵᱟᱝᱟ, ᱨᱮᱰ ᱯᱟᱸᱰᱟ ᱵᱟᱨᱭᱟ ᱯᱮᱭᱟ ᱵᱚᱱ ᱧᱮᱞ ᱠᱮᱫ ᱠᱚᱣᱟ, ᱦᱟᱱᱛᱮ ᱨᱮ ᱦᱳᱣᱟᱭᱤᱴ ᱯᱟᱸᱰᱟ ᱵᱚᱱ ᱧᱮᱞ ᱠᱮᱫ ᱠᱚᱣᱟ, ᱦᱮᱡ ᱮᱱᱟ ᱵᱚᱱ᱾ ᱛᱚ ᱤᱧ ᱵᱷᱟᱹᱵᱤᱭᱮᱫ ᱛᱟᱦᱮᱸᱫ ᱠᱤ ᱯᱟᱸᱰᱟ ᱮᱠᱪᱩᱭᱮᱞᱤ ᱱᱮᱥᱱᱟᱞ ᱮᱱᱤᱢᱟᱞ ᱫᱚ, ᱡᱟᱦᱟᱸ ᱪᱟᱭᱱᱟ ᱨᱮᱱ ᱱᱮᱥᱱᱟᱞ ᱮᱱᱤᱢᱟᱞ ᱫᱚ ᱤᱭᱟᱹ ᱠᱟᱱᱟ ᱠᱚ, ᱰᱨᱟᱜᱚᱱ, ᱵᱟᱴ ᱱᱩᱠᱩ ᱫᱚ ᱯᱟᱸᱰᱟ ᱮᱠᱪᱩᱭᱮᱞᱤ ᱱᱚᱰᱮ ᱫᱚ ᱪᱟᱭᱱᱟ ᱨᱮᱱ ᱱᱮᱥᱱᱟᱞ ᱮᱱᱤᱢᱟᱞ ᱠᱟᱱᱟ ᱠᱚ ᱟᱨ ᱮᱱᱤᱢᱟᱞ ᱠᱟᱱᱟ ᱠᱚ᱾ ᱛᱚ ᱚᱱᱠᱟ ᱢᱮᱱᱟᱜᱼᱟ᱾ ᱛᱟᱦᱞᱮ ᱟᱨᱦᱚᱸᱧ ᱯᱟᱱᱛᱮᱭᱮᱫ ᱠᱚᱣᱟ ᱚᱠᱟᱨᱮ ᱠᱷᱟᱹᱞᱤ ᱢᱮᱫ ᱛᱮ ᱪᱮᱫ ᱞᱮᱠᱟᱨᱮ ᱧᱮᱞ ᱠᱚᱣᱟ ᱵᱤᱱᱟᱹ ᱠᱟᱸᱪ ᱛᱮ᱾ ᱛᱚ ᱱᱚᱛᱮᱧ ᱥᱮᱱᱚᱜ ᱠᱟᱱᱟ ᱯᱟᱱᱛᱮ ᱠᱚᱨᱮ ᱜᱤᱧ᱾ Show me. Here is panda. I searching everywhere. ᱫᱤᱭᱮ, yeah. Where's the panda? ᱡᱚᱛᱚ ᱯᱟᱸᱰᱟ ᱱᱩᱭ ᱵᱚᱦᱚᱜ ᱨᱮ ᱥᱟᱵ ᱠᱟᱛᱮ ᱫᱟᱬᱟᱱ ᱠᱟᱱᱟ ᱟᱨ ᱯᱟᱸᱰᱟ ᱚᱠᱟ ᱨᱮᱠᱚ ᱧᱮᱞ ᱧᱟᱢ ᱠᱚᱣᱟᱢ? ᱠᱞᱤᱯ ᱠᱟᱱᱟ, ᱟᱪᱪᱷᱟ, ᱯᱟᱸᱰᱟ ᱠᱞᱤᱯ ᱮ ᱞᱟᱜᱟᱣ ᱟᱠᱟᱫᱼᱟ᱾ ᱛᱚ ᱱᱚᱰᱮ ᱯᱮ ᱧᱮᱞᱮᱜᱼᱟ, ᱱᱚᱰᱮ ᱯᱩᱱᱭᱟᱹ ᱢᱚᱬᱮ ᱜᱚᱴᱟᱝ ᱯᱟᱸᱰᱟ ᱢᱮᱱᱟᱜ ᱠᱚᱣᱟ᱾ ᱱᱚᱣᱟ ᱫᱚ ᱯᱟᱸᱰᱟ ᱵᱷᱤᱞᱟ ᱠᱟᱱᱟ᱾ ᱟᱨ ᱱᱚᱣᱟ ᱫᱚ ᱧᱮᱞᱮᱫ ᱠᱚᱣᱟ ᱯᱮ ᱵᱷᱟᱹᱭ, ᱛᱟᱲᱟᱢ ᱦᱚᱸ ᱵᱟᱠᱚ ᱛᱟᱲᱟᱢ ᱫᱟᱲᱮᱭᱟᱜ ᱠᱟᱱᱟ᱾ ᱚᱠᱚᱭ ᱜᱤᱛᱤᱡ ᱟᱠᱟᱱᱟ, ᱜᱤᱛᱤᱡᱚᱜ ᱠᱟᱱᱟᱭ ᱵᱷᱟᱹᱭ, ᱵᱮᱨᱮᱫ ᱜᱮ ᱵᱟᱠᱚ ᱵᱮᱨᱮᱫ ᱫᱟᱲᱮᱭᱟᱜ ᱠᱟᱱᱟ᱾ ᱟᱨ ᱱᱟᱛᱮ ᱨᱮ ᱟᱨ ᱢᱤᱫᱴᱟᱝ ᱢᱮᱱᱟᱭᱟ, ᱱᱩᱭ ᱦᱚᱸ ᱫᱟᱬᱟᱱ ᱠᱟᱱᱟ ᱯᱩᱨᱟᱹ ᱢᱚᱥᱛ ᱛᱟᱭ ᱮᱠᱞᱟ ᱮᱠᱞᱟ᱾ ᱱᱩᱭ ᱫᱚ ᱢᱟᱨᱟᱝ ᱧᱚᱜ ᱜᱮᱭᱟ ᱟᱨ ᱱᱩᱠᱩ ᱫᱚ ᱮᱠᱪᱩᱭᱮᱞᱤ ᱠᱚ ᱦᱩᱰᱤᱧ ᱜᱮᱭᱟ ᱠᱚ ᱱᱩᱠᱩ ᱫᱚ᱾ ᱮᱠᱪᱩᱭᱮᱞᱤ ᱜᱩᱲᱫᱟᱹᱣ ᱨᱮ ᱜᱩᱲᱫᱟᱹᱣ ᱟᱛᱮ ᱦᱚᱸ ᱡᱚᱢᱮ ᱟᱨ ᱵᱟᱭ ᱵᱮᱨᱮᱫ ᱫᱟᱲᱮᱭᱟᱜ ᱠᱟᱱᱟ ᱚᱸᱰᱮ ᱠᱷᱚᱱ᱾ ᱜᱩᱲᱫᱟᱹᱣ ᱠᱟᱱᱟ, ᱧᱮᱞᱮ ᱯᱮ ᱚᱱᱠᱟ ᱜᱮ ᱢᱮᱱᱟᱭᱟ᱾ ᱵᱮᱨᱮᱫ ᱢᱮ᱾ ᱯᱟᱸᱰᱟ ᱠᱚᱣᱟᱜ ᱰᱮᱞᱤ ᱨᱩᱴᱤᱱ ᱪᱮᱫ ᱯᱮ ᱵᱟᱲᱟᱭᱟ? ᱠᱷᱟᱹᱞᱤ ᱡᱚᱢᱟᱠᱚ, ᱢᱟᱱᱮ ᱫᱤᱱ ᱨᱮᱭᱟᱜ 24 ᱜᱷᱚᱱᱴᱟ ᱨᱮ 18 ᱜᱷᱚᱱᱴᱟ ᱫᱚ ᱠᱷᱟᱹᱞᱤ ᱡᱚᱢ ᱟᱨ ᱡᱟᱹᱯᱤᱫ ᱨᱮᱜᱮ ᱛᱟᱠᱚ ᱥᱮᱱᱚᱜᱼᱟ᱾ ᱟᱨ ᱡᱚᱢᱟᱠᱚ ᱡᱟᱹᱯᱤᱫᱟᱠᱚ, ᱡᱚᱢᱟᱠᱚ ᱡᱟᱹᱯᱤᱫᱟᱠᱚ᱾ ᱪᱮᱫᱟᱜ ᱥᱮ ᱚᱞᱜᱟ ᱰᱤᱯᱷᱟᱨᱮᱱᱴ ᱮᱱᱤᱢᱟᱞ ᱞᱮᱠᱟ ᱢᱟ ᱦᱟᱱᱴᱤᱝ ᱢᱟ ᱵᱟᱠᱚ ᱦᱟᱱᱴᱤᱝ ᱠᱚᱣᱟ ᱥᱮ, ᱢᱟᱱᱮ ᱥᱮᱸᱫᱽᱨᱟ ᱢᱟ ᱵᱟᱠᱚ ᱥᱮᱱᱚᱜᱼᱟ᱾ ᱱᱩᱠᱩ ᱫᱚ ᱠᱷᱟᱹᱞᱤ ᱢᱟᱫ ᱠᱚ ᱡᱚᱢᱟ ᱟᱨ ᱠᱚ ᱡᱟᱹᱯᱤᱫᱟ᱾ ᱟᱨ 20-30 ᱠᱤᱞᱳ ᱫᱷᱟᱹᱵᱤᱡ ᱠᱚ ᱤᱡᱟ ᱫᱤᱱ ᱥᱟᱨᱟ ᱨᱮ᱾ ᱚᱱᱠᱟ ᱢᱮᱱᱟᱜ ᱛᱟᱠᱚᱣᱟ᱾ ᱟᱨ ᱵᱷᱟᱹᱭ, ᱚᱸᱰᱮ ᱯᱟᱸᱰᱟ ᱯᱮ ᱧᱮᱞ ᱞᱮᱫᱮᱭᱟ, ᱢᱤᱫᱴᱟᱝ ᱮ ᱫᱩᱲᱩᱵ ᱞᱮᱱᱟ, ᱚᱱᱟ ᱤᱭᱟᱹ ᱨᱮᱜᱮ, ᱡᱷᱩᱲᱤ ᱨᱮ ᱠᱟᱨᱮ ᱫᱩᱲᱩᱵ ᱞᱮᱱᱟ᱾ ᱡᱚᱢ ᱠᱮᱜᱼᱟᱭ, ᱡᱚᱢ ᱠᱮᱜᱼᱟᱭ, ᱡᱚᱢ ᱠᱮᱜᱼᱟᱭ, ᱚᱸᱰᱮ ᱜᱮ ᱜᱚᱞᱴᱷᱟ ᱧᱩᱨ ᱮᱱᱟᱭ ᱟᱨ ᱵᱟᱭ ᱵᱮᱨᱮᱫ ᱠᱟᱱᱟ᱾ ᱚᱸᱰᱮ ᱜᱮ ᱚᱱᱠᱟ ᱜᱮ ᱜᱤᱛᱤᱡ ᱠᱟᱛᱮ ᱡᱚᱢᱮᱜᱼᱟᱭ᱾ ᱦᱟᱞᱟᱸᱠᱤ ᱩᱱᱤ ᱫᱚ ᱜᱤᱫᱽᱨᱟᱹ ᱫᱚ ᱵᱟᱝ ᱛᱟᱦᱮᱸ ᱞᱮᱱᱟ, ᱢᱟᱨᱟᱝ ᱞᱮᱱ ᱜᱮᱭᱟᱭ᱾ ᱛᱚ ᱚᱱᱟᱜᱮ ᱧᱮᱞ ᱤᱧ ᱚᱠᱟ ᱥᱮᱫ ᱤᱧ ᱥᱮᱱᱚᱜᱼᱟ ᱱᱤᱛᱚᱝ᱾ ᱱᱤᱛᱚᱝ ᱢᱤᱫᱴᱟᱝ ᱫᱚᱠᱟᱱ ᱵᱷᱤᱛᱤᱨ ᱨᱤᱧ ᱦᱮᱡ ᱟᱠᱟᱱᱟ, ᱡᱟᱦᱟᱸ ᱴᱷᱮᱱ ᱫᱚ ᱮᱠᱪᱩᱭᱮᱞᱤ ᱟᱹᱰᱤ ᱰᱤᱯᱷᱟᱨᱮᱱᱴ ᱠᱟᱭᱤᱱᱰ ᱚᱯᱷ ᱯᱟᱱᱰᱟ ᱨᱮᱭᱟᱜ ᱯᱨᱚᱰᱟᱠᱴ ᱯᱮ ᱧᱮᱞ ᱫᱟᱲᱮᱭᱟᱜᱼᱟ᱾ ᱱᱚᱰᱮ ᱧᱮᱞ ᱠᱚᱯᱮ ᱛᱤᱱᱟᱹᱜ ᱰᱷᱮᱨ ᱯᱟᱱᱰᱟ, ᱯᱟᱱᱰᱟ ᱨᱮᱭᱟᱜ ᱴᱮᱰᱤ ᱵᱤᱭᱟᱨ, ᱯᱟᱱᱰᱟ ᱨᱮᱭᱟᱜ ᱵᱮᱜᱽ, ᱯᱟᱱᱰᱟ, ᱨᱮᱰ ᱯᱟᱱᱰᱟ ᱱᱚᱰᱮ ᱢᱮᱱᱟᱜ ᱠᱚᱣᱟ, ᱯᱟᱱᱰᱟ ᱨᱮᱭᱟᱜ ᱪᱮᱫ ᱡᱚᱛᱚᱣᱟᱜ ᱢᱮᱱᱟᱜᱼᱟ, ᱯᱟᱜᱽᱨᱟ ᱯᱷᱩᱞᱤ ᱡᱚᱛᱚᱣᱟᱜ ᱱᱚᱰᱮ ᱠᱚ ᱫᱚᱦᱚ ᱟᱠᱟᱫᱼᱟ᱾ ᱯᱟᱱᱰᱟ ᱰᱤᱡᱟᱭᱤᱱ ᱨᱮᱭᱟᱜ ᱱᱚᱰᱮ ᱧᱮᱞ ᱯᱮ, ᱯᱟᱱᱰᱟ ᱯᱷᱩᱞᱤ ᱯᱟᱜᱽᱨᱟ ᱠᱚᱠᱚ ᱫᱚᱦᱚ ᱧᱚᱜ ᱟᱠᱟᱫᱼᱟ᱾ ᱟᱨ ᱱᱚᱛᱮ ᱨᱮᱦᱚᱸ ᱯᱟᱱᱰᱟ ᱴᱤ ᱥᱟᱨᱴ ᱠᱚ, ᱵᱮᱜᱽ ᱠᱚ ᱡᱚᱛᱚᱣᱟᱜ ᱢᱮᱱᱟᱜᱼᱟ, ᱯᱟᱱᱰᱟ ᱠᱞᱤᱯ᱾ ᱛᱚ ᱱᱚᱝᱠᱟ ᱠᱤᱪᱷᱩ ᱢᱮᱱᱟᱜᱼᱟ, ᱦᱮᱡ ᱞᱮᱱᱠᱷᱟᱱ ᱫᱚᱯᱮ ᱱᱚᱰᱮ ᱠᱷᱚᱱ ᱯᱮ ᱠᱤᱨᱤᱧ ᱠᱟᱛᱮ ᱯᱮ ᱤᱫᱤ ᱫᱟᱲᱮᱭᱟᱜᱼᱟ᱾ ᱟᱨ ᱡᱟᱦᱟᱸ ᱮᱠᱪᱩᱭᱮᱞᱤ ᱯᱟᱱᱰᱟ ᱮᱠᱪᱩᱭᱮᱞᱤ ᱡᱟᱦᱟᱸ ᱯᱟᱱᱰᱟ ᱨᱮᱭᱟᱜ ᱢᱩᱵᱷᱤ ᱛᱟᱦᱮᱸ ᱞᱮᱱᱟ ᱠᱩᱝᱯᱷᱩ ᱯᱟᱱᱰᱟ, ᱠᱩᱝᱯᱷᱩ ᱯᱟᱱᱰᱟ ᱢᱩᱵᱷᱤ ᱫᱚ ᱱᱚᱰᱮ ᱠᱷᱚᱱ ᱜᱮ ᱤᱱᱥᱯᱟᱭᱟᱨᱰ ᱞᱮᱱᱟ᱾ ᱟᱨ ᱱᱚᱣᱟ ᱯᱟᱨᱠ ᱨᱤᱱᱤᱡ ᱢᱤᱫᱴᱟᱝ ᱯᱟᱱᱰᱟ ᱤᱫᱤ ᱠᱟᱛᱮ ᱜᱮ, ᱩᱱᱤᱭᱟᱜ ᱥᱴᱳᱨᱤ ᱤᱫᱤ ᱠᱟᱛᱮ ᱜᱮ ᱯᱷᱤᱞᱢ ᱵᱮᱱᱟᱣ ᱞᱮᱱᱟ, ᱵᱟᱴ 100% ᱫᱚ ᱵᱟᱝᱟ, ᱢᱮᱱᱠᱷᱟᱱ ᱱᱚᱰᱮᱱᱟᱜ ᱯᱟᱨᱠ ᱠᱷᱚᱱᱟᱜ ᱜᱮ ᱤᱱᱥᱯᱟᱭᱟᱨᱰ ᱟᱠᱟᱱᱟ ᱠᱩᱝᱯᱷᱩ ᱯᱟᱱᱰᱟ ᱯᱷᱤᱞᱢ ᱫᱚ᱾ ᱛᱚ ᱚᱱᱠᱟ ᱢᱮᱱᱟᱜᱼᱟ, ᱵᱟᱴ ᱠᱩᱝᱯᱷᱩ ᱯᱟᱱᱰᱟ ᱫᱚ ᱛᱤᱥ ᱦᱚᱸ ᱵᱟᱭ ᱠᱩᱝᱯᱷᱩ ᱫᱟᱲᱮᱭᱟᱜᱼᱟ, ᱪᱮᱫᱟᱜ ᱥᱮ ᱧᱮᱞ ᱠᱮᱫ ᱠᱚᱣᱟᱧ ᱩᱱᱟᱹᱜ ᱠᱚ ᱚᱞᱥᱩᱣᱟᱹ ᱜᱮᱭᱟ ᱠᱚ, ᱩᱱᱟᱹᱜ ᱠᱚ ᱞᱮᱡᱤ ᱜᱮᱭᱟ ᱠᱚ, ᱟᱞᱚᱯᱮ ᱢᱮᱱᱟ, ᱵᱚᱦᱚᱜ ᱠᱷᱟᱨᱟᱯ᱾ ᱛᱚ ᱱᱚᱣᱟ ᱵᱷᱤᱰᱤᱭᱳ ᱵᱟᱠᱷᱨᱟ ᱫᱚ ᱱᱤᱱᱟᱹᱜ ᱜᱮ᱾ ᱟᱹᱰᱤ ᱜᱟᱱᱤᱧ ᱴᱨᱟᱭ ᱞᱮᱜᱼᱟ ᱵᱮᱥᱴ ᱠᱷᱚᱱ ᱵᱮᱥᱴ ᱮᱢ ᱵᱟᱠᱷᱨᱟ, ᱵᱟᱴ ᱪᱮᱫ ᱪᱤᱠᱟᱹᱭᱮᱱᱟ ᱠᱤ ᱱᱚᱰᱮ ᱟᱹᱰᱤ ᱰᱷᱮᱨ ᱴᱩᱨᱤᱥᱴ ᱠᱚ ᱦᱤᱡᱩᱜᱼᱟ, ᱵᱷᱤᱲ ᱛᱟᱞᱟᱨᱮ ᱵᱷᱤᱰᱤᱭᱳ ᱵᱮᱱᱟᱣ ᱟᱹᱰᱤ ᱢᱩᱥᱠᱤᱞ ᱜᱮᱭᱟ ᱟᱨ ᱡᱟᱹᱥᱛᱤ ᱥᱚᱢᱚᱭ ᱵᱟᱯᱮ ᱧᱟᱢᱟ᱾ ᱟᱨ ᱤᱧ ᱡᱟᱦᱟᱸ ᱞᱮᱠᱟ ᱢᱟᱲᱟᱝ ᱵᱟᱱᱟ ᱠᱚ, ᱛᱟᱹᱨᱩᱵ ᱠᱚ, ᱪᱮᱴᱨᱟ ᱠᱚ ᱥᱟᱵ ᱠᱟᱛᱮᱧ ᱫᱮᱠᱷᱟᱣ ᱟᱠᱟᱫ ᱯᱮᱭᱟ, ᱵᱤᱧ ᱠᱚ, ᱵᱟᱴ ᱤᱧ ᱦᱚᱸ ᱱᱚᱰᱮ ᱦᱚᱸᱧ ᱪᱟᱦᱟᱣᱮᱫ ᱛᱟᱦᱮᱸᱫ ᱠᱤ ᱥᱟᱵ ᱧᱚᱜ ᱠᱟᱛᱮᱧ ᱧᱮᱞ ᱠᱚᱣᱟ, ᱡᱚᱴᱮᱫ ᱧᱚᱜ ᱠᱚᱣᱟᱹᱧ, ᱵᱟᱴ ᱚᱱᱟ ᱫᱚ ᱱᱚᱰᱮ ᱫᱚ ᱵᱟᱭ ᱯᱚᱥᱤᱵᱚᱞᱟ᱾ ᱛᱚ ᱚᱱᱟ ᱠᱷᱟᱹᱛᱤᱨ ᱠᱟᱹᱴᱤᱡ ᱯᱨᱚᱵᱞᱮᱢ ᱧᱚᱜ ᱮᱱᱟ᱾ ᱵᱟᱴ ᱮᱱᱛᱮ ᱨᱮᱦᱚᱸ ᱦᱮᱡ ᱠᱟᱛᱮ ᱫᱟᱬᱟ ᱠᱟᱛᱮ ᱧᱮᱞ ᱤᱫᱤ ᱠᱮᱫ ᱠᱚᱣᱟ ᱵᱚᱱ ᱠᱤ ᱯᱟᱱᱰᱟ ᱦᱚᱸ ᱨᱤᱭᱮᱞ ᱨᱮ ᱮᱠᱡᱤᱥᱴ ᱮᱫᱼᱟ ᱠᱚ ᱱᱚᱣᱟ ᱫᱷᱟᱹᱨᱛᱤ ᱨᱮ ᱟᱨ ᱨᱤᱭᱮᱞ ᱨᱮ ᱢᱮᱱᱟᱜ ᱠᱚᱣᱟ᱾ ᱟᱨ ᱟᱹᱰᱤ ᱱᱟᱯᱟᱭᱤᱧ ᱵᱩᱡᱷᱟᱹᱣ ᱠᱮᱜᱼᱟ ᱤᱧ ᱢᱟ, ᱦᱟᱞᱟᱸᱠᱤ ᱩᱱᱟᱹᱜ ᱵᱮᱥ ᱮᱠᱥᱯᱤᱨᱤᱭᱮᱱᱥ ᱵᱟᱭ ᱛᱟᱦᱮᱸ ᱞᱮᱱᱟ, ᱩᱱᱟᱹᱜ ᱜᱷᱟᱹᱲᱤᱡ ᱵᱟᱹᱧ ᱧᱮᱞ ᱞᱮᱫ ᱠᱚᱣᱟ ᱵᱮᱥ ᱫᱷᱟᱨᱟ᱾ ᱛᱚ ᱡᱟᱦᱟᱸ ᱠᱟᱱ ᱜᱮ, ᱟᱯᱮ ᱤᱧ ᱴᱨᱟᱭ ᱞᱮᱜᱼᱟ ᱟᱯᱮ ᱫᱮᱠᱷᱟᱣ ᱵᱟᱠᱷᱨᱟ, ᱫᱮᱠᱷᱟᱣᱟᱫ ᱯᱮᱭᱟᱹᱧ᱾ ᱛᱚ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱫᱷᱟᱨᱟ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱮᱱᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱜᱮᱴ ᱦᱚᱸ ᱯᱟᱱᱰᱟ ᱨᱮᱭᱟᱜ ᱠᱚ ᱵᱮᱱᱟᱣ ᱟᱠᱟᱫᱼᱟ ᱟᱨ ᱦᱚᱲ ᱱᱤᱛᱚᱜ ᱨᱩᱣᱟᱹᱲ ᱠᱚ ᱮᱦᱚᱵ ᱠᱮᱜᱼᱟ ᱡᱚᱛᱚ ᱦᱚᱲ᱾ ᱤᱧ ᱦᱚᱸ ᱱᱤᱛᱚᱜ ᱨᱩᱣᱟᱹᱲᱤᱧ ᱮᱦᱚᱵᱟ, ᱯᱟᱨᱠ ᱵᱚᱱᱫᱚᱜ ᱞᱟᱹᱜᱤᱫ ᱱᱚᱝᱠᱟ ᱟᱨᱟᱣᱩᱱᱰ ᱮᱨᱤᱭᱟ ᱢᱮᱱᱟᱜᱼᱟ, ᱧᱮᱞ ᱯᱮ᱾